ᱥᱟᱱᱟᱢ ᱠᱚ ᱡᱚᱦᱟᱨ, ᱡᱚᱭ ᱢᱟᱹᱥᱤ᱾ ᱱᱚᱣᱟ ᱵᱷᱤᱰᱤᱭᱳ ᱨᱮ ᱟᱯᱮ ᱠᱚᱞᱤᱧ ᱥᱟᱹᱜᱩᱱ ᱫᱟᱨᱟᱢᱮᱫ ᱯᱮᱭᱟ᱾ ᱟᱥᱚᱜᱚᱜ ᱟᱹᱞᱤᱧ ᱟᱯᱮ ᱠᱚ ᱢᱚᱡᱽ ᱟᱨ ᱱᱟᱯᱟᱭ ᱨᱮ ᱢᱮᱱᱟᱜ᱾ ᱪᱟᱞᱟᱣᱮᱱ ᱫᱤᱱ ᱠᱚᱨᱮ ᱟᱯᱮ ᱠᱚ ᱴᱷᱮᱱ ᱱᱚᱣᱟ ᱜᱮᱞᱤᱧ ᱟᱹᱜᱩ ᱞᱮᱫ ᱛᱟᱦᱮᱸ ᱠᱟᱱᱟ ᱡᱮ ᱥᱚᱱᱚᱛ ᱟᱛᱢᱟ ᱛᱤ ᱪᱟᱯᱚ ᱠᱟᱛᱮ ᱠᱚ ᱮᱢᱟ ᱟᱠᱚ ᱠᱟᱱ, ᱱᱚᱝᱠᱟᱱᱟᱜ ᱥᱤᱠᱷᱟᱹᱣᱱᱟ ᱟᱯᱮ ᱠᱚᱞᱤᱧ ᱟᱹᱜᱩᱣᱟᱫ ᱯᱮ ᱛᱟᱦᱮᱸ ᱠᱟᱱᱟ᱾ ᱟᱨ ᱚᱱᱟ ᱵᱷᱤᱰᱤᱭᱳ ᱨᱮ ᱱᱚᱣᱟ ᱜᱮᱞᱤᱧ ᱞᱟᱹᱭ ᱞᱮᱫᱼᱟ ᱡᱮ ᱵᱤᱵᱽᱞᱤᱠᱟᱞ ᱛᱤᱱᱟᱹᱜ ᱠᱟᱱᱟ ᱡᱮ ᱛᱤ ᱪᱟᱯᱚ ᱠᱟᱛᱮ ᱥᱚᱱᱚᱛ ᱟᱛᱢᱟ ᱮᱢᱟ ᱟᱨ ᱯᱟᱹᱪᱷᱞᱟᱹ ᱥᱮᱫ ᱠᱚ ᱵᱟᱝ ᱠᱚ ᱧᱩᱨᱩᱜᱚᱜ ᱠᱟᱱ᱾ ᱥᱚᱱᱚᱛ ᱟᱛᱢᱟ ᱛᱤ ᱪᱟᱯᱚ ᱠᱟᱛᱮ ᱥᱚᱱᱚᱛ ᱟᱛᱢᱟ ᱠᱚ ᱮᱢᱟ ᱟᱠᱚ ᱠᱟᱱᱟ ᱟᱨ ᱛᱟᱭᱱᱚᱢ ᱥᱮᱫ ᱠᱚ ᱯᱟᱹᱪᱷᱞᱟᱹ ᱛᱮᱠᱚ ᱜᱷᱚᱞᱴᱟᱜ ᱠᱟᱱᱟ᱾ ᱛᱚ ᱱᱚᱣᱟ ᱜᱮ ᱛᱮᱦᱮᱧᱟᱜ ᱫᱤᱱ ᱨᱮ ᱟᱯᱮ ᱠᱚᱴᱷᱮᱱ ᱜᱟᱞᱢᱟᱨᱟᱣ ᱨᱮᱱᱟᱜ ᱵᱤᱥᱚᱭ ᱫᱚ ᱱᱚᱣᱟ ᱠᱟᱱᱟ ᱡᱮ ᱛᱤᱱᱟᱹᱜ ᱞᱚᱡᱤᱠᱟᱞ ᱱᱚᱣᱟ ᱡᱩᱠᱛᱤ ᱡᱩᱠᱛᱚ ᱠᱟᱱᱟ, ᱚᱱᱟᱜᱮ ᱪᱮᱫᱟᱜ ᱡᱮ ᱛᱮᱦᱮᱧᱟᱜ ᱫᱤᱱ ᱨᱮ ᱛᱤᱱᱟᱹᱜ ᱜᱟᱱ ᱠᱮᱨᱤᱥᱢᱮᱴᱤᱠ ᱯᱮᱱᱴᱤᱠᱚᱥᱴᱟᱞ ᱟᱨ ᱵᱤᱥᱮᱥ ᱠᱟᱭᱛᱮ ᱟᱭᱢᱟ ᱚᱱᱠᱟᱱ ᱪᱚᱨᱪ ᱨᱮ ᱰᱤᱱᱚᱢᱤᱱᱮᱥᱚᱱ ᱨᱮᱵᱚ ᱧᱮᱞᱮᱫ ᱠᱟᱱᱟ᱾ ᱢᱮᱱᱠᱷᱟᱱ ᱟᱹᱞᱤᱧ ᱟᱯᱮ ᱠᱚᱴᱷᱮᱱ ᱱᱚᱣᱟ ᱵᱤᱪᱟᱹᱨ ᱫᱷᱟᱨᱟ ᱫᱚ ᱵᱟᱝ ᱠᱟᱱ ᱛᱟᱹᱞᱤᱧᱟ ᱡᱮ ᱟᱹᱞᱤᱧ ᱫᱚ ᱰᱤᱱᱚᱢᱤᱱᱮᱥᱚᱱ ᱟᱫᱷᱟᱨ ᱴᱤᱪᱤᱝ ᱞᱤᱧ ᱮᱢᱮᱫ ᱠᱟᱱᱟ᱾ ᱢᱮᱱᱠᱷᱟᱱ ᱟᱹᱞᱤᱧ ᱫᱚ ᱱᱚᱣᱟ ᱟᱯᱮ ᱠᱚᱴᱷᱮᱱ ᱟᱹᱜᱩ ᱞᱟᱹᱜᱤᱫ ᱛᱮᱞᱤᱧ ᱯᱨᱚᱭᱟᱥᱮᱫ ᱠᱟᱱᱟ ᱟᱨ ᱪᱮᱥᱴᱟᱭᱮᱫ ᱠᱟᱱᱟᱞᱤᱧ ᱡᱮ ᱵᱤᱵᱽᱞᱤᱠᱟᱞ ᱯᱷᱟᱣᱩᱱᱰᱮᱥᱚᱱ ᱨᱮ ᱛᱟᱦᱮᱸ ᱠᱟᱛᱮ ᱞᱚᱡᱤᱠᱟᱞ ᱛᱤᱱᱟᱹᱜ ᱡᱩᱠᱛᱤ ᱡᱩᱠᱛᱚ ᱠᱟᱱᱟ, ᱚᱱᱟᱜᱮ ᱛᱮᱦᱮᱧ ᱱᱚᱣᱟ ᱵᱷᱤᱰᱤᱭᱳ ᱨᱮᱵᱚ ᱧᱮᱞ ᱫᱟᱲᱮᱭᱟᱜᱼᱟ᱾ ᱪᱮᱫᱟᱜ ᱡᱮ ᱛᱮᱦᱮᱧᱟᱜ ᱫᱤᱱ ᱨᱮ ᱟᱭᱢᱟ ᱢᱤᱴᱤᱝ ᱠᱚᱱᱵᱷᱮᱱᱥᱚᱱ ᱨᱮ ᱟᱭᱢᱟ ᱯᱟᱥᱴᱚᱨ ᱠᱚ ᱟᱠᱚ ᱴᱷᱤᱠᱟᱹ ᱠᱚ ᱦᱟᱛᱟᱣ ᱟᱠᱟᱫᱼᱟ ᱡᱮ ᱥᱚᱱᱚᱛ ᱟᱛᱢᱟ ᱛᱤ ᱪᱟᱯᱚ ᱠᱟᱛᱮ ᱠᱚ ᱮᱢᱟ ᱟᱠᱚ ᱠᱟᱱ ᱟᱨ ᱥᱚᱱᱚᱛ ᱟᱛᱢᱟ ᱛᱮᱠᱚ ᱯᱮᱨᱮᱡᱚᱜ ᱠᱟᱱᱟ ᱨᱮᱱᱟᱜ ᱫᱟᱣᱟ, ᱟᱨ ᱚᱱᱟ ᱛᱮᱠᱚ ᱯᱟᱹᱪᱷᱞᱟᱹ ᱥᱮᱫ ᱠᱚ ᱧᱩᱨᱩᱜᱚᱜ ᱠᱟᱱ ᱨᱮᱱᱟᱜ ᱠᱚ ᱫᱟᱣᱟ ᱠᱚ ᱨᱚᱲᱮᱫ ᱠᱟᱱᱟ᱾ ᱚᱱᱟ ᱠᱷᱟᱹᱛᱤᱨ ᱛᱮ ᱛᱮᱦᱮᱧ ᱱᱚᱣᱟ ᱵᱷᱤᱰᱤᱭᱳ ᱡᱮᱢᱚᱱ ᱢᱩᱪᱟᱹᱫ ᱦᱟᱹᱵᱤᱡ ᱵᱚᱱ ᱧᱮᱞ ᱢᱟ ᱟᱨ ᱚᱱᱟ ᱨᱮᱱᱟᱜ ᱥᱚᱛᱭᱚᱛᱟ ᱟᱨ ᱛᱤᱱᱟᱹᱜ ᱡᱩᱠᱛᱤ ᱡᱩᱠᱛᱚ ᱞᱚᱡᱤᱠᱟᱞ ᱞᱮᱠᱟᱛᱮ ᱛᱮᱦᱮᱧᱟᱜ ᱵᱷᱤᱰᱤᱭᱳ ᱨᱮᱵᱚ ᱧᱮᱞ ᱥᱟᱸᱜᱮ᱾ ᱛᱚ ᱢᱟᱹᱥᱤ ᱨᱮ ᱡᱟᱦᱟᱸ ᱛᱤᱱᱟᱹᱜ ᱢᱮᱱᱟᱜ ᱠᱚᱣᱟ ᱟᱨ ᱱᱚᱣᱟ ᱵᱷᱤᱰᱤᱭᱳ ᱯᱮ ᱧᱮᱞᱮᱫ ᱥᱟᱱᱟᱢ ᱵᱚᱭᱦᱟ ᱠᱚ, ᱛᱮᱦᱮᱧ ᱵᱤᱥᱮᱥ ᱠᱟᱛᱮ ᱡᱟᱦᱟᱸ ᱴᱚᱯᱤᱠ ᱞᱤᱧ ᱦᱟᱛᱟᱣ ᱟᱠᱟᱫ ᱥᱮ ᱡᱟᱦᱟᱸ ᱵᱤᱥᱚᱭ ᱵᱚᱥᱛᱩ ᱪᱮᱛᱟᱱ ᱨᱮ ᱟᱯᱮ ᱠᱚ ᱱᱚᱡᱚᱨ ᱞᱤᱧ ᱤᱫᱤᱭᱮᱫᱼᱟ, ᱛᱚ ᱵᱚ ᱵᱟᱰᱟᱭ ᱜᱮᱭᱟ ᱡᱮ ᱡᱟᱦᱟᱸ ᱞᱮᱠᱟ ᱛᱮᱦᱮᱧ ᱢᱤᱴᱤᱝ ᱠᱚᱱᱵᱷᱮᱱᱥᱚᱱ ᱨᱮ ᱦᱩᱭᱩᱜ ᱠᱟᱱᱟ, ᱟᱫᱚ ᱚᱱᱟ ᱛᱤᱱᱟᱹᱜ ᱵᱤᱵᱽᱞᱤᱠᱟᱞ ᱠᱟᱱᱟ ᱚᱱᱟ ᱵᱷᱤᱰᱤᱭᱳ ᱠᱚᱵᱚᱱ ᱧᱮᱞ ᱟᱠᱟᱫᱼᱟ᱾ ᱢᱮᱱᱠᱷᱟᱱ ᱱᱤᱛᱚᱜ ᱡᱟᱦᱟᱸ ᱫᱚ ᱞᱚᱡᱤᱠᱟᱞ ᱨᱤᱡᱚᱱ ᱢᱮᱱᱫᱚ ᱡᱟᱦᱟᱸ ᱛᱟᱨᱠᱤᱠ ᱫᱨᱤᱥᱴᱤᱠᱳᱬ ᱛᱮ, ᱟᱨ ᱱᱚᱣᱟ ᱛᱤᱱᱟᱹᱜ ᱥᱚᱴᱷᱤᱠ ᱠᱟᱱᱟ, ᱟᱨ ᱚᱱᱟ ᱤᱫᱤ ᱠᱟᱛᱮ ᱱᱤᱛᱚᱜ ᱡᱟᱦᱟᱸ ᱵᱤᱥᱚᱭ ᱵᱚᱱ ᱧᱮᱞᱮᱜᱼᱟ, ᱟᱨ ᱵᱤᱥᱮᱥ ᱠᱟᱭᱛᱮ ᱯᱟᱹᱦᱤᱞ ᱡᱩᱫᱤ ᱵᱚᱱ ᱧᱮᱞᱟ ᱡᱮ ᱠᱮᱵᱚᱞ ᱛᱤᱱᱟᱹᱜ ᱜᱟᱱ ᱪᱚᱨᱪ ᱨᱮᱜᱮ ᱥᱮ ᱛᱤᱱᱟᱹᱜ ᱜᱟᱱ ᱡᱟᱦᱟᱸ ᱢᱤᱴᱤᱝ ᱠᱚᱱᱵᱷᱮᱱᱥᱚᱱ ᱠᱚᱨᱮ ᱜᱮ ᱱᱚᱣᱟ ᱦᱩᱭᱩᱜ ᱠᱟᱱᱟ᱾ ᱡᱩᱫᱤ ᱛᱮᱦᱮᱧ ᱢᱤᱫᱴᱮᱱ ᱥᱚᱱᱚᱛ ᱟᱛᱢᱟ ᱦᱟᱜ ᱠᱟᱹᱢᱤ ᱠᱟᱱᱟ, ᱟᱨ ᱟᱛᱢᱟ ᱦᱟᱜ ᱚᱱᱟ ᱢᱤᱫᱴᱮᱱ ᱱᱤᱦᱟᱹᱛᱤ ᱡᱟᱦᱟᱸ ᱫᱚ ᱢᱤᱫᱴᱮᱱ ᱠᱟᱹᱢᱤ ᱠᱟᱱᱟ, ᱢᱮᱱ ᱞᱮᱠᱷᱟᱱ ᱡᱩᱫᱤ ᱵᱚ ᱱᱚᱣᱟ ᱵᱚ ᱦᱟᱛᱟᱣᱟ, ᱛᱟᱦᱞᱮ ᱪᱮᱫᱟᱜ ᱟᱨ ᱮᱴᱟᱜ ᱪᱟᱨᱪ ᱥᱮ ᱮᱴᱟᱜ ᱢᱤᱴᱤᱝ ᱠᱚᱱᱵᱷᱮᱱᱥᱚᱱ ᱨᱮ ᱱᱚᱝᱠᱟ ᱜᱷᱚᱴᱚᱱᱟ ᱵᱟᱝ ᱦᱩᱭᱩᱜ ᱠᱟᱱᱟ? ᱟᱨ ᱠᱮᱵᱚᱞ ᱛᱤᱱᱟᱹᱜ ᱜᱟᱱ ᱪᱟᱨᱪ ᱨᱮᱜᱮ ᱱᱚᱣᱟ ᱵᱟᱲᱦᱟᱣ ᱠᱚ ᱮᱢᱚᱜ ᱠᱟᱱᱟ, ᱟᱨ ᱚᱱᱟ ᱪᱟᱨᱪ ᱨᱮᱜᱮ ᱱᱚᱝᱠᱟᱱ ᱮᱠᱴᱤᱵᱷᱤᱴᱤ ᱵᱚᱱ ᱧᱮᱞᱮᱜᱼᱟ, ᱡᱟᱦᱟᱸ ᱞᱮᱠᱟ ᱫᱚ ᱟᱨ ᱯᱟᱥᱴᱚᱨ ᱠᱚ ᱛᱤ ᱠᱚ ᱪᱟᱯᱚ ᱠᱚᱣᱟ ᱟᱨ ᱩᱱᱠᱩ ᱯᱟᱹᱪᱷᱞᱟᱹ ᱥᱮᱫ ᱠᱚ ᱧᱩᱨᱩᱜᱼᱟ ᱟᱨ ᱠᱚ ᱞᱟᱛᱟᱨ ᱠᱚ ᱪᱷᱚᱴᱯᱚᱴᱟᱜᱼᱟ᱾ ᱟᱨ ᱱᱚᱣᱟ ᱠᱚ ᱫᱟᱵᱟᱭᱟ ᱡᱮ ᱱᱚᱣᱟ ᱫᱚ ᱟᱛᱢᱟ ᱨᱮᱭᱟᱜ ᱠᱟᱹᱢᱤ ᱠᱟᱱᱟ ᱥᱮ ᱥᱚᱱᱚᱛ ᱟᱛᱢᱟ ᱛᱮ ᱯᱮᱨᱮᱡ ᱟᱠᱟᱱᱟ, ᱟᱨ ᱱᱚᱣᱟᱛᱮ ᱱᱚᱝᱠᱟ ᱦᱩᱭᱩᱜ ᱠᱟᱱᱟ᱾ ᱟᱨ ᱱᱚᱣᱟ ᱵᱟᱭᱵᱮᱞ ᱟᱫᱷᱟᱨ ᱛᱮᱵᱚᱱ ᱧᱮᱞᱮᱫ ᱛᱟᱦᱮᱸᱫ ᱡᱮ ᱵᱟᱭᱵᱮᱞ ᱨᱮᱫᱚ ᱱᱚᱝᱠᱟᱱᱟᱜ ᱜᱷᱚᱴᱚᱱᱟ ᱦᱩᱭ ᱜᱮ ᱵᱟᱝ ᱦᱩᱭ ᱟᱠᱟᱱᱟ ᱟᱨ ᱵᱟᱭᱵᱮᱞ ᱠᱟᱨᱚᱱ ᱵᱟᱹᱱᱩᱜᱼᱟ᱾ ᱢᱮᱱᱠᱷᱟᱱ ᱛᱮᱦᱮᱧ ᱡᱟᱦᱟᱸ ᱞᱮᱠᱟ ᱱᱚᱣᱟ ᱦᱩᱭᱩᱜ ᱠᱟᱱᱟ ᱟᱨ ᱱᱚᱣᱟ ᱤᱫᱤ ᱠᱟᱛᱮ ᱛᱮᱦᱮᱧ ᱟᱭᱢᱟ ᱥᱚᱢᱚᱭ ᱨᱮ ᱛᱮᱦᱮᱧ ᱟᱱᱫᱷᱟᱫᱷᱩᱱ ᱞᱮᱠᱟ ᱟᱨ ᱟᱭᱢᱟ ᱯᱟᱥᱴᱚᱨ ᱵᱤᱥᱮᱥᱤ ᱠᱚᱦᱚᱸ ᱠᱚ ᱯᱷᱚᱞᱚᱭᱟ ᱡᱮ ᱱᱚᱣᱟ ᱫᱚ ᱥᱚᱴᱷᱤᱠ ᱠᱟᱱ ᱜᱮᱭᱟ ᱢᱮᱱᱛᱮ, ᱱᱚᱣᱟ ᱛᱮ ᱥᱯᱤᱨᱤᱴ ᱟᱜ ᱥᱮ ᱟᱛᱢᱟ ᱦᱟᱜ ᱠᱟᱹᱢᱤ ᱠᱟᱱᱟ ᱢᱮᱱᱛᱮ ᱟᱛᱟᱝ ᱮᱫᱟ ᱵᱚ᱾ ᱟᱨ ᱢᱮᱱᱠᱷᱟᱱ ᱚᱱᱮ ᱡᱟᱦᱟᱸ ᱞᱮᱠᱟᱧ ᱞᱟᱹᱭ ᱠᱮᱫ ᱡᱮ ᱟᱵᱚ ᱞᱚᱡᱤᱠᱟᱞᱤ ᱡᱩᱫᱤ ᱵᱚ ᱩᱭᱦᱟᱹᱨᱟ, ᱪᱮᱫᱟᱜ ᱟᱨ ᱮᱴᱟᱜ ᱪᱟᱨᱪ ᱨᱮᱦᱚᱸ ᱵᱟᱝ ᱦᱩᱭᱩᱜ ᱠᱟᱱᱟ? ᱥᱟᱱᱟᱢ ᱞᱮᱠᱟᱱ ᱪᱟᱨᱪ, ᱡᱟᱦᱟᱸᱭ ᱠᱚ ᱥᱟᱱᱛᱤ ᱥᱨᱩᱝᱠᱷᱚᱞᱟ ᱥᱟᱞᱟᱜ ᱛᱮ, ᱤᱥᱚᱨ ᱵᱷᱚᱠᱛᱤ ᱥᱟᱞᱟᱜ ᱛᱮ ᱡᱟᱦᱟᱸᱭ ᱠᱚ ᱟᱨᱟᱫᱷᱱᱟᱭᱮᱫᱼᱟ ᱠᱚ, ᱡᱟᱦᱟᱸᱭ ᱠᱚ ᱤᱥᱚᱨ ᱠᱚ ᱥᱟᱨᱦᱟᱣᱮ ᱠᱟᱱᱟ, ᱚᱱᱠᱟᱱ ᱪᱟᱨᱪ ᱨᱮ ᱪᱮᱫᱟᱜ ᱵᱟᱝ ᱦᱩᱭᱩᱜ ᱠᱟᱱᱟ? ᱚᱠᱟ ᱪᱟᱨᱪ ᱨᱮ ᱱᱟᱯᱟᱭ ᱢᱚᱡᱽ ᱵᱟᱭᱵᱮᱞ ᱯᱟᱲᱦᱟᱣ ᱥᱟᱞᱟᱜ ᱛᱮ, ᱵᱟᱭᱵᱮᱞ ᱯᱨᱚᱪᱟᱨ ᱥᱟᱞᱟᱜ ᱛᱮ, ᱡᱟᱦᱟᱸᱭ ᱫᱚ ᱵᱤᱵᱽᱞᱤᱠᱟᱞ ᱥᱤᱠᱷᱱᱟᱹᱛ ᱠᱚ ᱞᱟᱦᱟᱭᱮᱫᱼᱟ, ᱛᱚ ᱚᱱᱠᱟᱱ ᱪᱟᱨᱪ ᱨᱮ ᱪᱮᱫᱟᱜ ᱱᱚᱣᱟ ᱠᱟᱹᱢᱤ ᱵᱟᱝ ᱧᱮᱞᱚᱜᱚᱜ ᱠᱟᱱᱟ? ᱡᱩᱫᱤ ᱱᱚᱣᱟ ᱦᱩᱭᱩᱜ ᱠᱟᱱᱟ, ᱟᱛᱢᱟ ᱠᱟᱹᱢᱤ ᱠᱟᱱᱟ, ᱥᱟᱱᱟᱢ ᱡᱟᱭᱜᱟ ᱨᱮ ᱦᱩᱭᱩᱜ ᱫᱚᱨᱠᱟᱨ ᱠᱟᱱᱟ, ᱡᱟᱦᱟᱸ ᱫᱚ ᱥᱟᱱᱟᱢ ᱪᱟᱨᱪ ᱨᱮ ᱦᱩᱭᱩᱜ ᱫᱚᱨᱠᱟᱨ ᱠᱟᱱᱟ ᱟᱨ ᱥᱟᱱᱟᱢ ᱢᱤᱴᱤᱝ ᱦᱩᱭᱩᱜ, ᱥᱟᱱᱟᱢ ᱪᱟᱨᱪ ᱨᱮ ᱦᱩᱭᱩᱜ ᱫᱚᱨᱠᱟᱨ ᱠᱟᱱᱟ, ᱡᱩᱫᱤ ᱟᱛᱢᱟ ᱨᱮᱭᱟᱜ ᱠᱟᱹᱢᱤ ᱠᱟᱱᱟ᱾ ᱵᱟᱭᱵᱮᱞ ᱱᱚᱣᱟᱭ ᱥᱚᱫᱚᱨᱟ, ᱡᱩᱫᱤ ᱟᱛᱢᱟ, ᱡᱟᱦᱟᱸ ᱫᱚ ᱟᱛᱢᱟ ᱨᱮᱭᱟᱜ ᱠᱟᱹᱢᱤ ᱠᱟᱱ ᱠᱷᱟᱱ ᱫᱚ ᱥᱟᱱᱟᱢ ᱡᱟᱭᱜᱟ ᱨᱮ ᱥᱚᱢᱟᱱ ᱞᱮᱠᱟᱛᱮ ᱠᱟᱹᱢᱤ ᱪᱟᱞᱟᱜᱼᱟ᱾ ᱢᱮᱱᱠᱷᱟᱱ ᱪᱮᱫᱟᱜ ᱢᱤᱫᱴᱮᱱ ᱟᱨ ᱡᱟᱦᱟᱸ ᱫᱚ ᱢᱤᱫᱴᱮᱱ ᱯᱟᱨᱴᱤᱠᱩᱞᱟᱨ, ᱡᱟᱦᱟᱸ ᱞᱮᱠᱟ ᱛᱮᱦᱮᱧ ᱵᱚ ᱞᱟᱹᱭᱮᱫ ᱠᱟᱱ ᱠᱟᱨᱤᱥᱢᱮᱴᱤᱠ ᱯᱮᱱᱴᱤᱠᱚᱥᱴᱟᱞ ᱟᱨ ᱛᱤᱱᱟᱹᱜ ᱜᱟᱱ ᱛᱮᱦᱮᱧ ᱟᱭᱢᱟ ᱡᱟᱦᱟᱸ ᱫᱚ ᱟᱨ ᱩᱱᱠᱩᱣᱟᱜ ᱧᱮᱞ ᱠᱟᱛᱮ ᱛᱮᱦᱮᱧ ᱯᱷᱚᱞᱳ, ᱡᱟᱦᱟᱸ ᱫᱚ ᱠᱚᱯᱤ ᱯᱮᱥᱴ ᱛᱮᱦᱮᱧ ᱠᱟᱹᱢᱤ ᱦᱚᱸ ᱦᱩᱭᱩᱜ ᱠᱟᱱ ᱜᱮᱭᱟ᱾ ᱟᱭᱢᱟ ᱡᱟᱭᱜᱟ ᱨᱮ ᱟᱭᱢᱟ ᱢᱤᱴᱤᱝ ᱠᱚᱱᱥᱟᱨᱴ ᱨᱮᱵᱚ ᱧᱮᱞᱮᱜᱼᱟ ᱡᱮ ᱛᱮᱦᱮᱧ ᱚᱱᱟ ᱵᱟᱹᱲᱛᱤ ᱠᱮ ᱵᱟᱹᱲᱛᱤ ᱟᱨ ᱱᱚᱝᱠᱟ ᱦᱚᱸ ᱵᱩᱡᱷᱟᱹᱜᱼᱟ ᱡᱮ ᱱᱚᱣᱟ ᱥᱚᱫᱚᱨ ᱦᱚᱛᱮ ᱛᱮ ᱱᱚᱣᱟ ᱠᱚ ᱯᱨᱚᱢᱟᱬᱟ ᱡᱮ ᱯᱟᱥᱴᱚᱨ ᱠᱚ ᱦᱚᱭᱛᱳ ᱟᱠᱚᱣᱟᱜ ᱥᱟᱢᱚᱨᱛᱷᱚ ᱠᱚ ᱥᱚᱫᱚᱨᱟ᱾ ᱡᱩᱫᱤ ᱱᱚᱣᱟ ᱵᱟᱝ ᱦᱩᱭᱩᱜ ᱠᱟᱱᱟ, ᱛᱟᱦᱞᱮ ᱚᱱᱟ ᱢᱤᱴᱤᱝ ᱥᱮ ᱚᱱᱟ ᱡᱟᱦᱟᱸ ᱫᱚ ᱚᱱᱟ ᱢᱤᱴᱤᱝ ᱨᱮᱭᱟᱜ ᱠᱳᱱᱳ ᱵᱷᱮᱞᱩ ᱜᱮ ᱵᱟᱹᱱᱩᱜᱼᱟ᱾ ᱱᱚᱝᱠᱟ ᱦᱚᱸ ᱥᱚᱫᱚᱨᱚᱜ ᱠᱟᱱᱟ᱾ ᱢᱮᱱ ᱞᱮᱠᱷᱟᱱ ᱡᱟᱦᱟᱸ ᱫᱚ ᱛᱮᱦᱮᱧ ᱢᱤᱫ ᱯᱨᱚᱠᱟᱨ ᱛᱮ ᱱᱚᱣᱟ ᱜᱮ ᱞᱚᱡᱤᱠᱟᱞᱤ ᱨᱤᱡᱚᱱ ᱵᱚᱱ ᱧᱮᱞᱮᱜᱼᱟ ᱡᱮ ᱪᱮᱫᱟᱜ ᱛᱟᱦᱚᱞᱮ ᱮᱴᱟᱜ ᱠᱚᱨᱮ ᱵᱟᱝ ᱦᱩᱭᱩᱜ ᱠᱟᱱᱟ? ᱛᱚ ᱮᱠᱪᱩᱭᱮᱞᱤ, ᱫᱤᱥᱩ ᱵᱚᱭᱦᱟ, ᱱᱚᱣᱟ ᱠᱟᱱᱟ ᱡᱮ ᱛᱮᱦᱮᱧᱟᱜ ᱫᱤᱱ ᱨᱮ ᱡᱟᱦᱟᱸ ᱵᱚᱱ ᱧᱮᱞᱮᱫ ᱠᱟᱱᱟ, ᱡᱟᱦᱟᱸ ᱵᱤᱥᱮᱥ ᱞᱮᱠᱟᱛᱮ ᱟᱵᱚ ᱠᱮᱨᱤᱥᱢᱮᱴᱤᱠ ᱟᱨ ᱡᱟᱦᱟᱸ ᱛᱤᱱᱟᱹᱜ ᱡᱟᱦᱟᱸ ᱯᱨᱚᱥᱯᱮᱨᱤᱴᱤ ᱜᱚᱥᱯᱮᱞ ᱠᱚ ᱯᱷᱚᱞᱳᱭᱮᱫ ᱠᱟᱱᱟ, ᱡᱟᱦᱟᱸ ᱜᱚᱥᱯᱮᱞ ᱫᱚ ᱵᱤᱵᱽᱞᱤᱠᱟᱞ ᱨᱮᱱᱟᱜ ᱡᱟᱦᱟᱸ ᱜᱚᱥᱯᱮᱞ ᱠᱟᱛᱷᱟᱭ ᱨᱚᱲᱮᱫ ᱠᱟᱱᱟ, ᱢᱮᱱᱠᱷᱟᱱ ᱚᱱᱟ ᱥᱚᱴᱷᱤᱠ ᱵᱟᱝ ᱵᱟᱰᱟᱭ ᱠᱟᱨᱚᱱ ᱛᱮ ᱯᱨᱚᱥᱯᱮᱨᱤᱴᱤ ᱜᱚᱥᱯᱮᱞ ᱨᱮᱱᱟᱜ ᱠᱚ ᱯᱷᱚᱞᱳ ᱠᱟᱨᱚᱱ ᱛᱮ ᱚᱱᱟ ᱠᱚᱨᱮ ᱠᱚ ᱥᱤᱠᱟᱨᱚᱜ ᱠᱟᱱᱟ᱾ ᱱᱚᱣᱟ ᱦᱚᱸ ᱢᱤᱫᱴᱮᱱ ᱨᱤᱡᱚᱱ ᱠᱟᱱᱟ, ᱥᱮ ᱱᱚᱣᱟ ᱵᱚᱱ ᱧᱮᱞᱮᱫ ᱠᱟᱱᱟ ᱛᱤᱱᱟᱹᱜ ᱜᱟᱱ ᱪᱟᱨᱪ ᱨᱮ ᱱᱚᱣᱟ ᱠᱚ ᱧᱮᱞᱚᱜᱚᱜ ᱠᱟᱱᱟ, ᱡᱟᱦᱟᱸ ᱠᱤ ᱟᱱᱵᱤᱵᱽᱞᱤᱠᱟᱞ ᱠᱟᱱᱟ᱾ ᱡᱟᱦᱟᱸ ᱥᱟᱹᱨᱤ ᱵᱷᱟᱹᱜᱤ ᱥᱚᱢᱵᱟᱫ ᱠᱟᱱᱟ, ᱚᱸᱰᱮ ᱠᱷᱚᱱᱟᱜ ᱛᱤᱱᱨᱮ ᱢᱤᱫ ᱢᱟᱱᱣᱟᱭ ᱩᱰᱩᱠᱚᱜᱼᱟ ᱥᱮ ᱢᱤᱫ ᱯᱨᱚᱪᱟᱨᱚᱠᱮ ᱩᱰᱩᱠᱚᱜᱼᱟ ᱥᱮ ᱵᱟᱭᱵᱮᱞ ᱠᱷᱚᱱᱟᱜ ᱮ ᱩᱰᱩᱠᱚᱜᱼᱟ, ᱛᱚᱵᱮ ᱫᱚ ᱱᱚᱣᱟ ᱫᱚ ᱚᱴᱳᱢᱮᱴᱤᱠ ᱡᱟᱦᱟᱸ ᱠᱚ ᱡᱟᱭᱜᱟ, ᱡᱟᱦᱟᱸ ᱞᱮᱠᱟ ᱵᱚᱱ ᱧᱮᱞᱮᱫ ᱠᱟᱱᱟ ᱛᱮᱦᱮᱧᱟᱜ ᱫᱤᱱ ᱨᱮ, ᱚᱱᱟ ᱦᱩᱭᱩᱜᱚᱜᱼᱟ ᱟᱨ ᱱᱤᱦᱟᱹᱛᱤᱜ ᱠᱟᱱᱟ ᱱᱚᱣᱟ ᱫᱚ᱾ ᱪᱮᱫᱟᱜ ᱥᱮ ᱛᱮᱦᱮᱧ ᱯᱷᱚᱞᱥ ᱜᱚᱥᱯᱮᱞ ᱨᱮ ᱛᱮᱦᱮᱧ ᱟᱭᱢᱟ ᱦᱚᱲ ᱠᱚ, ᱢᱟᱱᱮ ᱠᱚ ᱥᱤᱠᱟᱨᱚᱜ ᱠᱟᱱᱟ᱾ ᱚᱱᱟ ᱫᱚ ᱥᱚᱢᱨᱤᱥᱟᱲᱤ ᱥᱩᱥᱚᱢᱟᱪᱟᱨ᱾ ᱦᱚᱸ, ᱱᱤᱦᱟᱹᱛᱤ᱾ ᱛᱚ ᱱᱚᱣᱟ ᱠᱚ ᱠᱷᱟᱹᱛᱤᱨ ᱛᱮ ᱟᱭᱢᱟ ᱥᱚᱢᱚᱭ ᱨᱮ ᱱᱚᱣᱟ ᱠᱚ ᱫᱤᱱ ᱨᱮ, ᱵᱤᱥᱮᱥ ᱞᱮᱠᱟᱛᱮ ᱠᱮᱨᱤᱥᱢᱮᱴᱤᱠ ᱟᱨ ᱵᱟᱝ ᱱᱚᱣᱟ ᱠᱚᱨᱮ ᱧᱮᱞᱚᱜᱚᱜ ᱠᱟᱱᱟ, ᱡᱟᱦᱟᱸ ᱠᱤ ᱯᱟᱥᱴᱚᱨ ᱢᱤᱫᱴᱟᱝ ᱴᱷᱤᱠᱟᱹᱭ ᱦᱟᱛᱟᱣ ᱟᱠᱟᱫ ᱞᱮᱠᱟ ᱥᱚᱱᱚᱛ ᱟᱛᱢᱟᱭ ᱪᱟᱯᱩ ᱞᱮᱠᱷᱟᱱ ᱥᱚᱱᱚᱛ ᱟᱛᱢᱟᱭ ᱧᱟᱢᱟ ᱟᱨ ᱢᱤᱫᱴᱮᱱ ᱪᱤᱠᱟᱹᱜᱼᱟᱭ, ᱥᱚᱱᱚᱛ ᱟᱛᱢᱟ ᱛᱮ ᱯᱮᱨᱮᱡ ᱠᱟᱛᱮ ᱯᱟᱞᱴᱤᱜᱼᱟᱭ᱾ ᱤᱧ ᱢᱟ ᱱᱚᱣᱟ ᱜᱤᱧ ᱢᱮᱱᱟ, ᱥᱚᱱᱚᱛ ᱟᱛᱢᱟ ᱠᱟᱹᱢᱤ ᱫᱚ ᱟᱢ ᱫᱚ ᱵᱟᱭ ᱯᱟᱞᱴᱤ ᱦᱚᱪᱚ ᱢᱮᱭᱟ᱾ ᱵᱤᱥᱮᱥ ᱞᱮᱠᱟᱛᱮ ᱩᱱᱤ ᱢᱟᱭ ᱵᱮᱨᱮᱫ ᱢᱮᱭᱟ᱾ ᱩᱱᱤ ᱫᱚᱭ ᱵᱮᱨᱮᱫ ᱢᱮᱭᱟ ᱡᱮ ᱟᱢ ᱚᱠᱟ ᱠᱷᱚᱱᱟᱜ ᱮᱢ ᱧᱩᱨᱦᱟᱹᱣ ᱟᱠᱟᱱᱟ, ᱚᱸᱰᱮ ᱠᱷᱚᱱᱟᱜ ᱮ ᱨᱟᱠᱟᱵ ᱢᱮᱭᱟ᱾ ᱯᱟᱞᱴᱤᱜ ᱞᱟᱹᱜᱤᱫ ᱫᱚ ᱥᱚᱱᱚᱛ ᱟᱛᱢᱟ ᱫᱚ ᱵᱟᱝ ᱮᱢ ᱟᱠᱟᱱᱟ, ᱪᱮᱫᱟᱜ ᱥᱮ ᱵᱟᱭᱵᱮᱞ ᱟᱵᱚ ᱥᱤᱫᱷᱟᱹ ᱥᱤᱫᱷᱟᱹ ᱟᱵᱚ ᱠᱚᱭ ᱥᱤᱠᱷᱟᱹᱣ ᱮᱢᱟᱭᱮᱫ ᱵᱚᱱᱟ᱾ ᱢᱮᱱᱠᱷᱟᱱ ᱛᱮᱦᱮᱧ ᱫᱚ ᱱᱚᱣᱟ ᱠᱷᱟᱹᱛᱤᱨ ᱟᱹᱞᱤᱧ ᱵᱟᱹᱞᱤᱧ ᱪᱟᱞᱟᱜ ᱠᱟᱱᱟ ᱵᱟᱭᱵᱮᱞ ᱵᱷᱤᱛᱤ ᱠᱚ, ᱪᱮᱫᱟᱜ ᱡᱮ ᱢᱟᱲᱟᱝ ᱟᱜ ᱵᱷᱤᱰᱤᱭᱳ ᱨᱮᱞᱤᱧ ᱞᱟᱹᱭ ᱟᱠᱟᱫᱼᱟ᱾ ᱟᱨ ᱛᱮᱦᱮᱧᱟᱜ ᱠᱟᱛᱷᱟ ᱫᱚ ᱱᱚᱣᱟ ᱠᱟᱱᱟ ᱡᱮ ᱨᱚᱲ ᱨᱮᱱᱟᱜ ᱵᱤᱥᱚᱭ ᱫᱚ ᱱᱚᱣᱟ ᱠᱟᱱᱟ ᱡᱮ ᱞᱚᱡᱤᱠᱟᱞᱤ ᱛᱤᱱᱟᱹᱜ ᱡᱩᱠᱛᱤ ᱡᱩᱠᱛᱚ ᱠᱟᱱᱟ᱾ ᱟᱨ ᱢᱤᱫᱴᱮᱱ ᱫᱩᱠᱷᱤᱭᱟᱹ ᱵᱟᱹᱵᱩ, ᱟᱨ ᱢᱤᱫᱴᱮᱱ ᱡᱟᱦᱟᱸ ᱫᱚ ᱵᱤᱥᱚᱭ ᱦᱩᱭᱩᱜ ᱠᱟᱱᱟ ᱡᱮ ᱛᱮᱦᱮᱧ ᱡᱟᱦᱟᱸ ᱫᱚ ᱚᱸᱰᱮ ᱡᱟᱦᱟᱸ ᱞᱮᱠᱟ ᱣᱟᱨᱥᱤᱯ ᱦᱩᱭᱩᱜ ᱥᱚᱢᱚᱭ ᱨᱮ ᱠᱤᱝᱵᱟ ᱢᱤᱫᱴᱮᱱ ᱯᱟᱨᱴᱤᱠᱩᱞᱟᱨ ᱢᱤᱫᱴᱮᱱ ᱥᱚᱢᱚᱭ ᱩᱰᱩᱠ ᱠᱟᱛᱮ ᱩᱱᱠᱩ ᱡᱟᱦᱟᱸ ᱞᱮᱠᱟ ᱢᱤᱫᱴᱮᱱ ᱯᱨᱮᱭᱟᱨ ᱥᱟᱞᱟᱜ ᱛᱮ ᱩᱱᱠᱩ ᱠᱚ ᱱᱚᱣᱟ ᱮᱠᱴᱤᱵᱷᱤᱴᱤ ᱠᱚ ᱥᱚᱫᱚᱨᱟ᱾ ᱢᱮᱱᱠᱷᱟᱱ ᱱᱚᱣᱟ ᱡᱟᱦᱟᱸ ᱫᱚ ᱮᱠᱩᱨᱮᱴ ᱱᱚᱝᱠᱟᱱ ᱜᱷᱚᱴᱚᱱᱟ ᱜᱮ ᱡᱮᱛᱮᱵᱮᱲᱮ ᱢᱤᱫᱴᱮᱱ ᱵᱤᱥᱣᱟᱥᱤ ᱮᱠᱞᱟ ᱛᱮ ᱡᱮᱛᱮᱵᱮᱲᱮ ᱛᱟᱦᱮᱱ ᱠᱟᱱᱟᱭ, ᱟᱨ ᱩᱱᱤ ᱪᱮᱫᱟᱜ ᱟᱨ ᱚᱱᱠᱟ ᱟᱛᱢᱟ ᱛᱮ ᱯᱮᱨᱮᱡᱚᱜ ᱠᱟᱱ ᱨᱮ ᱥᱮ ᱟᱛᱢᱟ ᱛᱮ ᱩᱱᱤ ᱡᱮᱛᱮᱵᱮᱲᱮ ᱯᱮᱨᱮᱡ ᱠᱟᱛᱮ ᱚᱱᱠᱟ ᱪᱮᱫᱟᱜ ᱵᱟᱭ ᱜᱷᱚᱴᱟᱜ ᱠᱟᱱᱟ? ᱢᱮᱱᱠᱷᱟᱱ ᱪᱮᱫᱟᱜ ᱠᱮᱵᱚᱞ ᱚᱱᱟ ᱣᱟᱨᱥᱤᱯ ᱥᱚᱢᱚᱭ ᱨᱮ ᱚᱱᱟ ᱢᱤᱴᱤᱝ ᱠᱚᱨᱮ ᱜᱮ ᱪᱮᱫᱟᱜ ᱚᱱᱠᱟᱜ ᱠᱟᱱᱟ? ᱮᱠᱪᱩᱭᱮᱞᱤ ᱡᱟᱦᱟᱸ ᱠᱟᱛᱷᱟ ᱵᱚ ᱧᱮᱞᱮᱫ ᱠᱟᱱᱟ, ᱛᱮᱦᱮᱧ ᱡᱟᱦᱟᱸᱭ ᱵᱤᱥᱣᱟᱥᱤ ᱮᱠᱞᱟ ᱨᱮ ᱵᱟᱭ ᱜᱷᱚᱞᱴᱟᱜ ᱠᱟᱱᱟ ᱥᱮ ᱵᱟᱭ ᱯᱟᱞᱴᱤᱜ ᱠᱟᱱᱟ ᱥᱮ ᱥᱚᱱᱚᱛ ᱟᱛᱢᱟ ᱛᱮ ᱯᱮᱨᱮᱡ ᱠᱟᱛᱮ ᱵᱟᱭ ᱯᱟᱞᱴᱤ ᱞᱩᱴᱯᱩᱴᱩᱜᱚᱜ ᱠᱟᱱᱟ, ᱢᱮᱱᱠᱷᱟᱱ ᱡᱟᱦᱟᱸ ᱚᱱᱟ ᱢᱚᱦᱚᱞ ᱚᱱᱩᱥᱟᱨ ᱛᱮᱦᱚᱸ ᱚᱱᱟ ᱢᱤᱫᱴᱟᱝ ᱦᱚᱲᱮ ᱚᱱᱟᱨᱮ ᱥᱤᱠᱟᱨᱚᱜ ᱠᱟᱱᱟ᱾ ᱛᱮᱦᱮᱧᱟᱜ ᱫᱤᱱ ᱨᱮ ᱟᱭᱢᱟ ᱥᱚᱢᱚᱭ ᱨᱮ ᱵᱤᱥᱣᱟᱥᱤ ᱠᱚ ᱵᱟᱭᱵᱮᱞ ᱢᱟ ᱮᱠᱪᱩᱭᱮᱞᱤ ᱵᱟᱠᱚ ᱯᱟᱲᱦᱟᱣᱟ, ᱢᱮᱱᱠᱷᱟᱱ ᱚᱠᱟ ᱞᱮᱠᱟᱱ ᱢᱚᱦᱚᱞ ᱚᱸᱰᱮ ᱛᱟᱦᱮᱱᱟ, ᱚᱱᱟ ᱢᱚᱦᱚᱞ ᱟᱫᱷᱟᱨ ᱛᱮᱦᱚᱸ ᱠᱚ ᱚᱱᱟ ᱨᱮᱠᱚ ᱥᱤᱠᱟᱨᱚᱜ ᱠᱟᱱᱟ᱾ ᱡᱟᱦᱟᱸ ᱠᱤ ᱟᱵᱚ ᱵᱚ ᱧᱮᱞᱮᱫ ᱠᱚᱣᱟ ᱛᱮᱦᱮᱧ ᱤᱢᱳᱥᱚᱱ ᱨᱮᱠᱚ ᱵᱚᱞᱚᱱ ᱠᱟᱱᱟ, ᱡᱟᱦᱟᱸ ᱠᱤ ᱦᱤᱯᱳᱴᱟᱭᱴᱤᱡᱚᱢᱚᱜ ᱠᱟᱱᱟ᱾ ᱫᱷᱚᱨᱚᱢ ᱨᱮ, ᱤᱧ ᱵᱟᱲᱟᱭ ᱜᱮᱭᱟ ᱫᱷᱚᱨᱚᱢ ᱨᱮ ᱤᱢᱳᱥᱚᱱ ᱢᱮᱱᱟᱜᱼᱟ, ᱛᱟᱨ ᱢᱟᱱᱮ ᱫᱚ ᱱᱚᱝᱠᱟ ᱫᱚ ᱵᱟᱝ ᱠᱟᱱᱟ ᱡᱮ ᱟᱸᱫᱷᱟ ᱫᱷᱩᱱ᱾ ᱫᱷᱚᱨᱚᱢ ᱨᱮ ᱤᱢᱳᱥᱚᱱ ᱢᱮᱱᱟᱜ ᱜᱮᱭᱟ, ᱟᱨ ᱫᱷᱟᱨᱢᱤᱠ ᱪᱤᱱᱛᱟᱹ ᱫᱷᱟᱨᱟ ᱨᱮᱫᱚ ᱤᱢᱳᱥᱚᱱ ᱫᱚ ᱱᱤᱦᱟᱹᱛ ᱛᱟᱦᱮᱱ ᱜᱮᱭᱟ᱾ ᱛᱟᱨ ᱢᱟᱱᱮ ᱫᱚ ᱵᱟᱝ ᱠᱟᱱᱟ ᱡᱮ ᱞᱚᱡᱤᱠᱟᱞᱤ ᱟᱨ ᱵᱟᱝ ᱢᱮᱱᱴᱟᱞᱤ ᱥᱟᱱᱟᱢᱟᱜ ᱞᱮᱠᱟᱛᱮᱢ ᱟᱫᱚᱜᱼᱟ᱾ ᱛᱚ ᱚᱱᱟᱛᱮ ᱛᱮᱦᱮᱧᱟᱜ ᱫᱤᱱ ᱨᱮ ᱡᱟᱦᱟᱸ ᱢᱚᱦᱚᱞ ᱟᱫᱷᱟᱨ ᱛᱮᱦᱚᱸ ᱟᱭᱢᱟ ᱦᱚᱲ ᱠᱚ ᱥᱤᱠᱟᱨᱚᱜ ᱠᱟᱱᱟ᱾ ᱯᱟᱞᱮ ᱱᱚᱣᱟ ᱦᱚᱸ, ᱢᱟᱱᱮ, ᱯᱟᱞᱮ ᱟᱠᱚᱣᱟᱜ ᱪᱤᱱᱛᱟᱹ ᱫᱷᱟᱨᱟ ᱨᱮ ᱯᱟᱞᱮ ᱤᱧ ᱦᱚᱸ ᱱᱚᱣᱟ ᱨᱤᱧ ᱤᱭᱟᱹ ᱠᱟᱱᱟ, ᱵᱟᱝ ᱯᱟᱞᱮ ᱱᱚᱣᱟ ᱛᱤᱧ ᱤᱧ ᱯᱮᱨᱮᱡᱚᱜ ᱠᱟᱱ, ᱥᱚᱱᱚᱛ ᱟᱛᱢᱟ ᱛᱮ ᱯᱟᱞᱮᱧ ᱯᱮᱨᱮᱡᱚᱜ ᱠᱟᱱ᱾ ᱪᱮᱫᱟᱜ ᱥᱮ ᱱᱤᱛ ᱯᱟᱥᱴᱚᱨ ᱯᱨᱚᱪᱟᱨᱚᱠ ᱡᱚᱠᱷᱚᱱ ᱴᱷᱤᱠᱟᱹ ᱦᱟᱛᱟᱣ ᱟᱠᱟᱫ ᱞᱮᱠᱟ ᱠᱚ ᱫᱟᱬᱟᱱ ᱠᱟᱱᱟ ᱡᱮ ᱥᱚᱱᱚᱛ ᱟᱛᱢᱟᱧ ᱟᱹᱜᱩ ᱟᱭᱟ ᱟᱨᱤᱧ ᱧᱟᱢᱟ᱾ ᱛᱚ ᱱᱚᱣᱟ ᱨᱮᱱᱟᱜ ᱠᱚᱱᱥᱮᱯᱴ ᱡᱚᱠᱷᱚᱱ ᱵᱚ ᱵᱤᱪᱟᱹᱨ ᱞᱮᱠᱷᱟᱱ ᱫᱚ, ᱪᱟᱹᱯᱩ ᱛᱮ ᱡᱩᱫᱤ ᱥᱚᱱᱚᱛ ᱟᱛᱢᱟᱭ ᱧᱟᱢᱟ, ᱛᱟᱨ ᱢᱟᱱᱮ ᱡᱟᱦᱟᱸ ᱱᱟᱣᱟ ᱡᱟᱱᱟᱢ ᱠᱟᱛᱷᱟ ᱡᱚᱠᱷᱚᱱ ᱵᱚ ᱨᱤᱡᱮᱱᱟᱨᱮᱥᱚᱱ, ᱡᱟᱦᱟᱸ ᱱᱤᱭᱩ ᱠᱨᱤᱭᱮᱥᱚᱱ ᱠᱟᱛᱷᱟ ᱵᱚ ᱨᱚᱯᱚᱲᱟᱵᱚ ᱵᱤᱵᱽᱞᱤᱠᱟᱞᱤ, ᱛᱚ ᱯᱟᱥᱴᱚᱨ ᱮᱢ ᱫᱟᱲᱮᱭᱟᱭ ᱫᱚᱨᱠᱟᱨ ᱥᱮ, ᱯᱟᱥᱴᱚᱨ ᱮᱢᱟᱦᱟᱭ ᱫᱚᱨᱠᱟᱨ ᱡᱮ ᱚᱠᱚᱭ ᱡᱟᱦᱟᱸᱭ ᱜᱮ, ᱡᱟᱦᱟᱸᱭ ᱵᱤᱥᱣᱟᱥᱤ ᱜᱮ ᱮᱢ ᱫᱟᱲᱮᱭᱟᱭ ᱠᱤ ᱡᱟᱦᱟᱸᱭ ᱵᱟᱝ ᱵᱤᱥᱣᱟᱥᱤ ᱮᱢ ᱫᱟᱲᱮᱭᱟᱭ ᱩᱱᱤ ᱱᱟᱣᱟ ᱡᱟᱱᱟᱢᱚᱜ ᱠᱟᱱ᱾ ᱪᱮᱫᱟᱜ ᱯᱟᱥᱴᱚᱨ ᱠᱚ ᱵᱟᱠᱚ ᱮᱢ ᱫᱟᱲᱮᱭᱟᱠᱚ ᱠᱟᱱᱟ ᱱᱟᱣᱟ ᱡᱟᱱᱟᱢ? ᱴᱷᱤᱠ ᱜᱮᱭᱟ, ᱚᱱᱟ ᱵᱤᱥᱚᱭ ᱢᱟ ᱵᱤᱥᱚᱭ ᱠᱟᱱ ᱜᱮᱭᱟ, ᱪᱮᱫᱟᱜ ᱥᱮ ᱱᱚᱣᱟ ᱦᱚᱸ ᱨᱤᱡᱚᱱ ᱠᱚ ᱮᱢ ᱫᱟᱲᱮᱭᱟᱜᱼᱟ᱾ ᱪᱮᱫᱟᱜ ᱥᱮ ᱟᱯᱚᱥᱛᱚᱞ ᱯᱩᱛᱷᱤ ᱨᱮ ᱯᱨᱮᱨᱤᱛ ᱠᱚ ᱚᱱᱠᱟ ᱠᱚ ᱛᱤ ᱪᱟᱯᱩ ᱠᱟᱛᱮ, ᱦᱚᱥᱛᱟᱨᱯᱚᱬ ᱠᱟᱛᱮ ᱥᱚᱱᱚᱛ ᱟᱛᱢᱟ ᱠᱚ ᱮᱢ ᱠᱟᱜ ᱠᱚᱣᱟ, ᱱᱚᱣᱟ ᱨᱤᱡᱚᱱ ᱠᱚ ᱫᱮᱠᱷᱟᱣᱟ᱾ ᱟᱭᱢᱟ ᱯᱟᱥᱴᱚᱨ ᱱᱚᱣᱟ ᱯᱚᱫ ᱫᱮᱠᱷᱟᱣ ᱠᱟᱛᱮ ᱦᱚᱸᱠᱚ ᱨᱚᱲ ᱠᱟᱜᱼᱟ᱾ ᱢᱮᱱᱠᱷᱟᱱ ᱛᱮᱦᱮᱧ ᱞᱚᱡᱤᱠᱟᱞᱤ ᱡᱮᱛᱮ ᱵᱮᱲᱮ ᱞᱟᱝ ᱟᱞᱳᱪᱚᱱᱟᱭᱮᱫᱼᱟ, ᱟᱨᱦᱚᱸ ᱱᱚᱝᱠᱟᱱ ᱵᱤᱥᱚᱭ ᱧᱮᱞ ᱟᱠᱟᱱᱟ ᱡᱮ ᱚᱱᱟ ᱡᱟᱭᱜᱟ ᱨᱮ ᱡᱟᱦᱟᱸᱭ ᱠᱚ ᱛᱟᱦᱮᱸ ᱠᱚᱜᱼᱟ ᱵᱤᱥᱮᱥᱤ ᱠᱚ, ᱟᱨ ᱡᱮᱛᱮ ᱵᱮᱲᱮ ᱩᱱᱠᱩ ᱟᱹᱰᱤᱜᱟᱱ ᱥᱚᱢᱚᱭ ᱨᱮ ᱢᱤᱫᱴᱟᱝ ᱢᱤᱫᱴᱟᱝ ᱵᱤᱥᱮᱥᱤ ᱡᱮᱛᱮ ᱵᱮᱲᱮ ᱩᱱᱠᱩ ᱵᱟᱠᱚ ᱜᱷᱚᱞᱴᱟᱜᱼᱟ, ᱛᱚ ᱩᱱ ᱡᱚᱠᱷᱚᱱ ᱯᱨᱚᱪᱟᱨᱚᱠ ᱠᱚ ᱪᱮᱫ ᱠᱚ ᱪᱤᱠᱟᱹ ᱠᱚᱣᱟ, ᱟᱹᱰᱤᱜᱟᱱ ᱥᱚᱢᱚᱭ ᱨᱮ ᱚᱱᱟ ᱢᱚᱱᱚ ᱨᱮ ᱛᱤ ᱪᱟᱯᱩ ᱠᱟᱛᱮ ᱚᱱᱟ ᱯᱷᱳᱨᱥᱯᱷᱩᱞᱤ ᱠᱚ ᱟᱨ ᱫᱷᱟᱠᱟ ᱠᱟᱛᱮ ᱦᱚᱸᱠᱚ ᱵᱷᱤᱸᱫᱟᱹᱲ ᱨᱮᱭᱟᱜ ᱠᱚ ᱯᱨᱚᱭᱟᱥᱟ᱾ ᱯᱟᱹᱪᱷᱞᱟᱹ ᱟᱨ ᱱᱚᱣᱟ ᱫᱚ ᱯᱟᱨᱴᱤᱠᱩᱞᱟᱨ ᱤᱧᱟᱹᱜ ᱞᱟᱭᱤᱯᱷ ᱨᱮ ᱦᱩᱭ ᱟᱠᱟᱱ ᱛᱮ ᱱᱚᱣᱟᱧ ᱚᱱᱩᱵᱷᱚᱵ ᱢᱮᱱᱟᱜ ᱛᱤᱧᱟᱹ ᱡᱮ ᱱᱚᱝᱠᱟ ᱦᱚᱸ ᱦᱩᱭᱩᱜᱼᱟ, ᱡᱟᱦᱟᱸ ᱫᱚ ᱠᱳᱱᱳ ᱟᱛᱢᱟ ᱨᱮᱭᱟᱜ ᱠᱳᱱᱳ ᱢᱤᱫᱴᱟᱝ ᱡᱟᱦᱟᱸ ᱫᱚ ᱯᱷᱳᱨᱥ ᱵᱚ ᱞᱟᱹᱭᱮᱜᱼᱟ, ᱡᱮ ᱤᱧ ᱱᱚᱣᱟ ᱵᱟᱹᱧ ᱞᱟᱹᱭᱮᱜᱼᱟ ᱡᱮ ᱢᱤᱫᱴᱟᱝ ᱥᱯᱤᱨᱤᱴ ᱨᱮᱭᱟᱜ ᱥᱮ ᱯᱷᱳᱨᱥ ᱚᱱᱠᱟ ᱵᱟᱝ ᱦᱩᱭᱩᱜ ᱠᱟᱱᱟ, ᱯᱷᱮᱠ ᱢᱮᱱᱛᱮ ᱦᱚᱸ ᱵᱟᱹᱧ ᱞᱟᱹᱭᱮᱜᱼᱟ, ᱢᱮᱱᱠᱷᱟᱱ ᱱᱚᱝᱠᱟ ᱦᱩᱭᱩᱜ ᱫᱚᱨᱠᱟᱨ ᱡᱮ ᱡᱟᱦᱟᱸ ᱫᱚ, ᱢᱮᱱᱠᱷᱟᱱ ᱟᱹᱰᱤ ᱜᱟᱱ ᱥᱚᱢᱚᱭ ᱨᱮ ᱱᱚᱝᱠᱟᱱᱟᱜ ᱯᱷᱮᱠ ᱜᱷᱚᱴᱚᱱᱟ ᱦᱚᱸ ᱟᱨ ᱠᱚ ᱫᱮᱠᱷᱟᱣᱟ ᱡᱮ ᱯᱷᱳᱨᱥᱯᱷᱩᱞᱤ ᱠᱚ ᱜᱷᱚᱴᱟᱣᱟ᱾ ᱟᱫᱚ ᱱᱚᱣᱟ ᱠᱚ ᱤᱫᱤ ᱠᱟᱛᱮ ᱡᱩᱫᱤ ᱞᱟᱝ ᱧᱮᱞᱟ, ᱡᱟᱦᱟᱸ ᱫᱚ ᱞᱚᱡᱤᱠᱟᱞᱤ ᱠᱟᱨᱚᱱ, ᱡᱟᱦᱟᱸ ᱫᱚ ᱛᱟᱨᱠᱤᱠ ᱫᱨᱤᱥᱴᱤᱠᱳᱬ ᱛᱮ ᱠᱟᱨᱚᱱ ᱵᱚᱱ ᱧᱮᱞᱮᱜᱼᱟ, ᱛᱟᱦᱚᱞᱮ ᱢᱟ ᱱᱚᱰᱮ ᱦᱚᱸ ᱵᱩᱡᱷᱟᱹᱜ ᱠᱟᱱᱟ ᱡᱮ ᱱᱚᱝᱠᱟ ᱦᱚᱸ ᱦᱩᱭᱩᱜ ᱠᱟᱱᱟ, ᱢᱟᱱᱮ ᱫᱚ ᱱᱚᱣᱟ ᱫᱚ ᱥᱯᱤᱨᱤᱴᱟᱜ ᱥᱮ ᱢᱤᱫᱴᱟᱝ ᱦᱳᱞᱤ ᱥᱯᱤᱨᱤᱴᱟᱜ ᱥᱮ ᱥᱚᱱᱚᱛ ᱡᱤᱣᱤᱭᱟᱜ ᱠᱟᱹᱢᱤ ᱫᱚ ᱵᱟᱝ ᱠᱟᱱᱟ᱾ ᱪᱮᱫᱟᱜ ᱥᱮ ᱱᱚᱝᱠᱟ ᱫᱚ ᱪᱮᱫᱟᱜ ᱩᱱᱤᱭ ᱠᱟᱹᱢᱤᱭᱟ? ᱢᱤᱫ ᱦᱚᱲ ᱞᱟᱹᱜᱤᱫ ᱮ ᱠᱟᱹᱢᱤᱭᱟ ᱟᱨ ᱢᱤᱫ ᱦᱚᱲ ᱞᱟᱹᱜᱤᱫ ᱵᱟᱭ ᱠᱟᱹᱢᱤᱭᱟ᱾ ᱛᱚ ᱱᱚᱣᱟ ᱡᱟᱦᱟᱸ ᱵᱤᱱ ᱞᱟᱹᱭᱮᱫ ᱠᱟᱱᱟ, ᱢᱤᱴᱤᱝ ᱠᱚᱨᱮ ᱱᱚᱣᱟ ᱵᱚᱱ ᱧᱮᱞᱮᱫ ᱠᱟᱱᱟ, ᱯᱷᱳᱨᱥ ᱵᱟᱝᱢᱟ ᱟᱹᱰᱤ ᱡᱳᱨ ᱮᱢ ᱠᱟᱛᱮ ᱴᱷᱮᱞᱟᱣ ᱜᱷᱚᱞᱴᱟᱣᱮᱫ ᱠᱚᱣᱟ ᱠᱚ᱾ ᱡᱚᱠᱷᱚᱱ ᱡᱟᱦᱟᱸᱭ ᱦᱚᱲ ᱜᱮ, ᱢᱮᱱᱠᱷᱟᱱ ᱫᱷᱚᱨᱚᱢ ᱨᱮᱫᱚ ᱤᱢᱳᱥᱚᱱᱟᱞ ᱫᱚ ᱛᱟᱦᱮᱱ ᱜᱮᱭᱟ, ᱵᱟᱝᱟ ᱢᱮᱱᱛᱮ ᱠᱟᱛᱷᱟ ᱫᱚ ᱵᱟᱹᱧ ᱨᱚᱲᱮᱫ ᱠᱟᱱᱟ, ᱛᱟᱦᱮᱱᱟ᱾ ᱟᱨ ᱡᱟᱦᱟᱸ ᱠᱷᱟᱹᱛᱤᱨ ᱛᱮ ᱩᱱᱤ ᱡᱟᱹᱯᱤᱫ ᱠᱟᱜᱼᱟᱭ, ᱟᱨ ᱡᱟᱹᱯᱤᱫ ᱢᱳᱢᱮᱱᱴ ᱨᱮ ᱡᱟᱦᱟᱸᱭ ᱟᱡᱤᱡ ᱵᱟᱵᱟᱧᱪᱟᱣᱤᱡ ᱪᱮ ᱟᱡᱤᱡ ᱡᱟᱦᱟᱸᱭ ᱥᱤᱨᱡᱚᱱᱤᱭᱟᱹᱭ ᱩᱭᱦᱟᱹᱨᱮᱭᱟ, ᱡᱟᱦᱟᱸ ᱤᱢᱳᱥᱚᱱᱟᱞ ᱥᱟᱞᱟᱜ ᱛᱮ, ᱟᱨ ᱩᱱᱤ ᱟᱡ ᱡᱟᱸᱜᱟ ᱥᱩᱨ ᱥᱩᱨ ᱨᱮ ᱫᱚᱦᱚ ᱠᱟᱜᱼᱟ, ᱟᱨ ᱚᱱᱟ ᱢᱳᱢᱮᱱᱴ ᱨᱮ ᱢᱤᱫᱴᱟᱝ ᱦᱚᱲ ᱡᱩᱫᱤ ᱯᱷᱳᱨᱥ ᱮ ᱮᱢᱟᱭ ᱠᱷᱟᱱ, ᱱᱤᱦᱟᱹᱛᱤ ᱩᱱᱤ ᱦᱚᱲ ᱫᱚᱭ ᱜᱷᱚᱞᱴᱟᱜ ᱜᱮᱭᱟ᱾ ᱟᱨ ᱤᱧ ᱢᱟᱧ ᱱᱚᱣᱟ ᱜᱤᱧ ᱢᱮᱱᱟ, ᱥᱚᱱᱚᱛ ᱟᱛᱢᱟ ᱦᱟᱜ ᱠᱟᱹᱢᱤ ᱫᱚ, ᱫᱩᱞᱟᱹᱲᱤᱭᱟᱹ ᱵᱚᱭᱦᱟ ᱢᱤᱥᱨᱟ ᱠᱚ, ᱢᱟᱱᱮ ᱜᱷᱚᱞᱴᱟᱣ ᱦᱚᱪᱚ ᱨᱮᱱᱟᱜ ᱟᱛᱢᱟ ᱫᱚ ᱵᱟᱝ ᱠᱟᱱᱟ᱾ ᱥᱚᱱᱚᱛ ᱟᱛᱢᱟ ᱫᱚ ᱟᱢ ᱵᱮᱨᱮᱫ ᱢᱮ ᱨᱮᱱᱟᱜ ᱟᱛᱢᱟ ᱠᱟᱱᱟ, ᱡᱟᱦᱟᱸ ᱠᱤ ᱟᱵᱚ ᱥᱮᱞᱯᱷ ᱠᱚᱱᱴᱨᱳᱞ, ᱡᱟᱦᱟᱸ ᱠᱤ ᱟᱵᱚ ᱜᱟᱞᱟᱛᱤ ᱨᱮᱵᱚᱱ ᱧᱟᱢᱮᱫ ᱠᱟᱱᱟ, 5 ᱚᱫᱽᱫᱷᱟᱭ, ᱟᱛᱢᱚᱥᱚᱝᱡᱚᱢ, 5 ᱚᱫᱽᱫᱷᱟᱭ ᱟᱨ ᱚᱱᱟ 22-23 ᱨᱮ ᱱᱚᱣᱟ ᱠᱟᱛᱷᱟ ᱟᱛᱢᱟ ᱨᱮᱱᱟᱜ ᱡᱚ ᱢᱮᱱᱛᱮ ᱚᱞ ᱟᱠᱟᱱᱟ᱾ ᱚᱸᱰᱮ ᱫᱚ ᱥᱮᱞᱯᱷ ᱠᱚᱱᱴᱨᱳᱞ, ᱟᱢᱮ ᱠᱚᱱᱴᱨᱳᱞ ᱢᱮᱭᱟ, ᱥᱟᱸᱰᱟᱝ ᱦᱚᱪᱚ ᱢᱮ ᱞᱟᱹᱜᱤᱫ ᱥᱮ ᱜᱷᱚᱞᱴᱟᱣ ᱦᱚᱪᱚ ᱢᱮ ᱞᱟᱹᱜᱤᱫ ᱫᱚ ᱵᱟᱝ ᱠᱟᱱᱟ᱾ ᱛᱚ ᱱᱚᱣᱟ ᱫᱚ ᱟᱹᱰᱤ ᱜᱮ ᱴᱷᱤᱠ ᱵᱟᱝ ᱠᱟᱱᱟ᱾ ᱟᱨ ᱡᱟᱦᱟᱸ ᱯᱟᱥᱴᱚᱨ ᱯᱨᱚᱪᱟᱨᱚᱠ ᱠᱚᱠᱚ ᱠᱟᱹᱢᱤᱭᱮᱫ ᱠᱟᱱᱟ, ᱛᱚ ᱱᱚᱣᱟ ᱫᱚ ᱟᱱᱵᱤᱵᱽᱞᱤᱠᱟᱞ, ᱞᱚᱡᱤᱠᱟᱞ ᱞᱮᱠᱟᱛᱮ ᱪᱤᱱᱛᱟᱹᱭ ᱠᱷᱟᱱ ᱨᱮᱦᱚᱸ ᱵᱚ ᱟᱱᱵᱤᱵᱽᱞᱤᱠᱟᱞ ᱠᱟᱱᱟ ᱱᱚᱣᱟ ᱫᱚ᱾ ᱡᱟᱦᱟᱸ ᱠᱤ ᱟᱹᱰᱤᱜᱟᱱ ᱦᱚᱲᱟᱜ ᱱᱚᱣᱟ ᱦᱚᱸ ᱪᱤᱱᱛᱟᱹ ᱫᱷᱟᱨᱟ ᱢᱮᱱᱟᱜᱼᱟ, ᱪᱮᱫᱟᱜ ᱥᱮ ᱱᱚᱣᱟ ᱵᱷᱤᱰᱤᱭᱳ ᱧᱮᱞ ᱠᱟᱛᱮ ᱟᱭᱢᱟ ᱦᱚᱭᱛᱳ ᱠᱚ ᱠᱚᱢᱮᱱᱴ ᱫᱟᱲᱮᱭᱟᱜᱼᱟ ᱡᱮ ᱟᱹᱵᱤᱱ ᱫᱚ ᱱᱚᱣᱟ ᱨᱮᱭᱟᱜ ᱠᱳᱱᱳ ᱚᱱᱩᱵᱷᱚᱵ ᱵᱟᱹᱱᱩᱜ ᱟᱹᱱᱤᱡ, ᱟᱨ ᱟᱹᱵᱤᱱ ᱚᱱᱟᱛᱮ ᱱᱚᱝᱠᱟ ᱵᱤᱱ ᱵᱚᱠ ᱵᱚᱠᱚᱜ ᱠᱟᱱᱟ, ᱪᱮᱫᱟᱜ ᱥᱮ ᱟᱹᱵᱤᱱ ᱫᱚ ᱵᱟᱭᱵᱮᱞ ᱵᱟᱭᱵᱮᱞᱚᱜ ᱠᱟᱱᱟ ᱵᱤᱱ, ᱢᱮᱱᱠᱷᱟᱱ ᱵᱟᱭᱵᱮᱞ ᱨᱮᱭᱟᱜ ᱵᱟᱵᱚᱫ ᱛᱮᱫᱚ ᱵᱟᱹᱵᱤᱱ ᱵᱟᱲᱟᱭᱟ᱾ ᱦᱚᱭᱛᱳ ᱠᱚ ᱠᱚᱢᱮᱱᱴ ᱫᱟᱲᱮᱭᱟᱜᱼᱟ, ᱦᱚᱭᱛᱳ ᱟᱠᱚᱣᱟᱜ ᱱᱤᱡᱚ ᱠᱚ ᱟᱠᱚ ᱠᱚ ᱪᱤᱱᱛᱟᱹ ᱫᱟᱲᱮᱭᱟᱜᱼᱟ ᱡᱮ ᱱᱚᱣᱟ ᱫᱚ ᱵᱚᱠᱵᱟᱥ ᱵᱤᱱ ᱨᱚᱲᱮᱫᱼᱟ, ᱢᱮᱱᱠᱷᱟᱱ ᱟᱹᱞᱤᱧ ᱵᱟᱨ ᱵᱟᱨ ᱱᱚᱣᱟ ᱜᱮ ᱡᱳᱨ ᱞᱤᱧ ᱮᱢᱚᱜᱼᱟ᱾ ᱛᱚ ᱛᱚ ᱵᱟᱭᱵᱮᱞ ᱠᱷᱚᱱᱟᱜ ᱪᱮᱫ ᱚᱱᱠᱟᱱ ᱱᱚᱝᱠᱟᱱᱟᱜ ᱵᱟᱵᱚᱫ ᱛᱮ ᱢᱤᱫᱴᱮᱱ ᱜᱟᱱ ᱩᱫᱟᱦᱚᱨᱚᱱ ᱢᱮᱱᱟᱜᱼᱟ ᱥᱮ ᱱᱚᱝᱠᱟᱱ ᱢᱤᱫᱴᱮᱱ ᱪᱮᱫ ᱱᱚᱣᱟ ᱨᱤᱡᱚᱱ ᱢᱮᱱᱟᱜᱼᱟ ᱡᱟᱦᱟᱸ ᱠᱚᱨᱮ ᱱᱚᱝᱠᱟᱱᱟᱜ ᱡᱤᱱᱤᱥ ᱨᱮ ᱟᱵᱚ ᱟᱹᱰᱤ ᱵᱚ ᱫᱷᱮᱭᱟᱱᱟᱜᱼᱟ ᱥᱮ ᱱᱚᱣᱟ ᱠᱚ ᱱᱤᱦᱟᱹᱛᱤ ᱜᱮ ᱡᱟᱹᱨᱩᱲᱟ ᱢᱮᱱᱛᱮ? ᱚᱱᱠᱟᱱ ᱨᱤᱡᱚᱱ ᱜᱮ ᱥᱮ ᱚᱱᱠᱟᱱ ᱠᱟᱨᱚᱱ ᱜᱮ ᱵᱟᱵᱚ ᱧᱟᱢᱮᱜᱼᱟ᱾ ᱛᱚ ᱪᱮᱫᱟᱜ ᱛᱮᱦᱮᱧ ᱱᱚᱝᱠᱟᱱᱟᱜ ᱡᱤᱱᱤᱥ ᱨᱮ ᱟᱵᱚ ᱠᱚᱵᱚ ᱟᱨ ᱟᱵᱚᱣᱟᱜ ᱟᱞᱟᱜᱽ ᱞᱮᱠᱟᱱ ᱵᱩᱫᱽᱫᱷᱤ ᱜᱮᱭᱟᱱ ᱯᱨᱚᱭᱳᱜᱽ ᱟᱵᱚ ᱵᱚᱪᱚᱱ ᱠᱷᱚᱱᱟᱜ? ᱮᱠᱪᱩᱭᱮᱞᱤ ᱧᱮᱞ ᱫᱚᱨᱠᱟᱨ ᱠᱟᱱᱟ, ᱛᱮᱦᱮᱧ ᱵᱟᱭᱵᱮᱞ ᱥᱚᱢᱯᱩᱨᱱᱚ ᱯᱚᱵᱤᱛᱨᱚ ᱥᱟᱥᱛᱨᱚ ᱯᱚᱨᱢᱮᱥᱣᱚᱨ ᱠᱟ ᱯᱨᱮᱨᱚᱱᱟ ᱥᱮ ᱨᱚᱪᱟ ᱜᱟᱭᱟ ᱦᱟᱭ, ᱥᱚᱱᱚᱛ ᱟᱛᱢᱟ ᱦᱟᱜ ᱩᱥᱠᱩᱨ ᱛᱮᱠᱚ ᱚᱞ ᱟᱠᱟᱜᱼᱟ᱾ ᱪᱮᱫ ᱱᱚᱣᱟ ᱨᱮ ᱥᱟᱴᱤᱥᱯᱷᱮᱠᱥᱚᱱ ᱵᱟᱹᱱᱩᱜ ᱵᱚᱱᱟ? ᱟᱵᱚᱣᱟᱜ ᱚᱱᱩᱵᱷᱩᱛᱤ ᱥᱮ ᱟᱵᱚᱣᱟᱜ ᱵᱤᱪᱟᱹᱨ ᱫᱷᱟᱨᱟ ᱨᱮ ᱱᱚᱣᱟ ᱩᱱᱟᱹᱜ ᱟᱵᱚ ᱚᱱᱟ ᱵᱚ ᱡᱳᱨ ᱵᱚ ᱮᱢᱟᱜᱼᱟ? ᱥᱚᱱᱚᱛ ᱟᱛᱢᱟ ᱛᱮ ᱚᱞ ᱟᱠᱟᱱ ᱢᱤᱫᱴᱟᱝ ᱵᱟᱭᱵᱮᱞ ᱯᱩᱛᱷᱤ, ᱱᱚᱣᱟ ᱨᱮ ᱡᱳᱨ ᱵᱚ ᱮᱢᱟᱜᱼᱟ ᱥᱮ ᱟᱵᱚᱣᱟᱜ ᱢᱮᱱᱴᱟᱞᱤ, ᱟᱵᱚᱣᱟᱜ ᱪᱤᱱᱛᱟᱹ ᱫᱷᱟᱨᱟ, ᱵᱤᱪᱟᱹᱨ ᱫᱷᱟᱨᱟ, ᱚᱱᱩᱵᱷᱩᱛᱤ, ᱱᱚᱣᱟ ᱨᱮ ᱡᱳᱨ ᱵᱚ ᱮᱢᱟᱜᱼᱟ? ᱡᱷᱚᱛᱚ ᱠᱷᱚᱱ ᱠᱩᱠᱞᱤ ᱨᱮᱱᱟᱜ ᱵᱤᱥᱚᱭ ᱫᱚ ᱱᱚᱣᱟ ᱜᱮ ᱡᱟᱱᱟᱢᱚᱜᱼᱟ᱾ ᱟᱨ ᱱᱚᱣᱟ ᱪᱷᱟᱰᱟ ᱫᱚ ᱟᱨ ᱪᱮᱫ ᱦᱚᱸ ᱚᱱᱠᱟ ᱵᱟᱝ ᱧᱮᱞᱚᱜᱚᱜ ᱠᱟᱱᱟ᱾ ᱞᱚᱡᱤᱠᱟᱞ ᱞᱮᱠᱟᱛᱮ ᱵᱚ ᱩᱭᱦᱟᱹᱨ ᱞᱮᱠᱷᱟᱱ ᱫᱚ, ᱞᱚᱡᱤᱠᱟᱞ ᱞᱮᱠᱟᱛᱮ ᱵᱚ ᱪᱤᱱᱛᱟᱹ ᱞᱮᱠᱷᱟᱱ ᱫᱚ, ᱩᱱᱟᱹᱜ ᱫᱚ ᱟᱞᱚᱵᱚ ᱤᱢᱳᱥᱚᱱᱟᱞᱚᱜ ᱢᱟ, ᱥᱮ ᱩᱱᱟᱹᱜ ᱦᱚᱸ ᱟᱞᱚᱵᱚ, ᱢᱟᱱᱮ ᱵᱚ ᱵᱷᱟᱵᱩᱠᱚᱜ ᱢᱟ ᱵᱚ, ᱩᱱᱟᱹᱜ ᱵᱟᱝ ᱵᱷᱟᱵᱩᱠ ᱠᱟᱛᱮ ᱵᱤᱵᱽᱞᱤᱠᱟᱞ ᱧᱮᱞ ᱫᱚᱨᱠᱟᱨ ᱠᱟᱱᱟ᱾ ᱚᱱᱟ ᱠᱷᱟᱹᱛᱤᱨ ᱛᱮ ᱛᱮᱦᱮᱧ ᱟᱯᱮ ᱠᱚ ᱛᱟᱞᱟᱛᱮ ᱡᱮ ᱱᱚᱣᱟ ᱜᱮ ᱟᱹᱞᱤᱧ ᱜᱟᱯᱟᱞᱢᱟᱨᱟᱣ ᱨᱮᱱᱟᱜ ᱵᱤᱥᱚᱭ ᱠᱟᱱᱟ ᱡᱮ ᱥᱟᱹᱨᱤᱜᱮ ᱞᱚᱡᱤᱠᱟᱞᱤ ᱪᱮᱫ ᱠᱟᱱᱟ᱾ ᱵᱤᱵᱽᱞᱤᱠᱟᱞ ᱢᱟ ᱟᱯᱮ ᱠᱚᱴᱷᱮᱱ ᱞᱤᱧ ᱢᱟᱲᱟᱝ ᱟᱜ ᱵᱷᱤᱰᱤᱭᱳ ᱨᱮᱞᱤᱧ ᱞᱟᱹᱭ ᱟᱠᱟᱫ ᱯᱮ ᱜᱮᱭᱟ, ᱟᱨᱦᱚᱸ ᱞᱤᱧ ᱟᱹᱜᱩᱭ ᱜᱮᱭᱟ ᱚᱱᱠᱟ ᱥᱚᱢᱚᱭ ᱯᱟᱲᱟᱣ ᱞᱮᱱᱠᱷᱟᱱ᱾ ᱢᱮᱱᱠᱷᱟᱱ ᱛᱮᱦᱮᱧ ᱚᱱᱟᱜᱮ ᱪᱤᱱᱛᱟᱹ ᱨᱮᱱᱟᱜ ᱵᱤᱥᱚᱭ ᱠᱟᱱᱟ᱾ ᱛᱮᱦᱮᱧ ᱡᱟᱦᱟᱸ ᱛᱤᱱᱟᱹᱜ ᱢᱤᱴᱤᱝ ᱠᱚᱱᱵᱷᱟᱨᱥᱚᱱ ᱨᱮ ᱵᱚ ᱧᱮᱞᱮᱫ ᱠᱟᱱᱟ, ᱡᱟᱦᱟᱸ ᱠᱤ ᱟᱱᱵᱤᱵᱽᱞᱤᱠᱟᱞ ᱦᱩᱭᱩᱜᱚᱜ ᱠᱟᱱᱟ, ᱟᱱᱰᱤᱥᱤᱯᱞᱤᱱ ᱦᱩᱭᱩᱜᱚᱜ ᱠᱟᱱᱟ᱾ ᱢᱤᱫ ᱦᱚᱲ ᱫᱚᱭ ᱯᱨᱟᱨᱛᱷᱱᱟᱭᱮᱫᱼᱟ, ᱢᱤᱫ ᱦᱚᱲ ᱫᱚᱭ ᱨᱟᱵᱟ ᱨᱟᱵᱟᱭᱮᱫᱼᱟ ᱥᱮ ᱪᱤᱠᱟᱹᱭᱮᱫᱼᱟᱭ, ᱟᱨ ᱢᱤᱫ ᱦᱚᱲ ᱫᱚ ᱪᱮᱫ ᱪᱚᱭ ᱪᱤᱠᱟᱹᱭᱮᱫᱼᱟ, ᱟᱨ ᱢᱤᱫ ᱦᱚᱲ ᱫᱚᱭ ᱥᱮᱨᱮᱧᱮᱫ ᱠᱟᱱᱟ᱾ ᱛᱚ ᱚᱱᱟ ᱡᱟᱦᱟᱸ ᱢᱤᱫ ᱦᱚᱲ ᱫᱚᱭ ᱯᱨᱟᱨᱛᱷᱱᱟᱭᱟ, ᱢᱤᱫ ᱦᱚᱲ ᱫᱚᱭ ᱥᱮᱨᱮᱧᱟ, ᱢᱤᱫ ᱦᱚᱲ ᱫᱚᱭ ᱠᱤᱠᱤᱭᱟᱹᱜᱼᱟ, ᱡᱚᱛᱚ ᱢᱮᱥᱟ ᱠᱟᱛᱮ ᱫᱚ ᱪᱮᱫ ᱞᱮᱠᱟ ᱵᱩᱡᱷᱟᱹᱜᱼᱟ? ᱟᱵᱚ ᱠᱚ ᱛᱟᱞᱟᱨᱮ, ᱠᱷᱨᱤᱥᱴᱟᱱ ᱦᱚᱲ ᱠᱚ ᱛᱟᱞᱟᱨᱮ ᱥᱮ ᱟᱨᱟᱫᱷᱚᱱᱟ ᱛᱟᱞᱟᱨᱮ ᱢᱤᱫᱴᱟᱝ ᱵᱤᱧ ᱜᱮ ᱵᱚᱞᱚᱭᱮᱱᱟ᱾ ᱦᱮᱸ, ᱡᱟᱦᱟᱸ ᱫᱩᱠᱷᱤ ᱵᱟᱵᱩ ᱞᱟᱹᱭ ᱠᱮᱜᱼᱟ, ᱱᱚᱣᱟ ᱫᱚ ᱟᱹᱰᱤ ᱟᱹᱰᱤ ᱵᱮᱥ ᱵᱤᱥᱚᱭ, ᱡᱟᱦᱟᱸ ᱫᱚ ᱟᱹᱰᱤ ᱜᱟᱱ ᱱᱚᱝᱠᱟᱱᱟᱜ ᱜᱷᱚᱴᱚᱱᱟ ᱠᱚ ᱦᱩᱭᱩᱜ ᱠᱟᱱᱟ ᱥᱮ ᱱᱚᱝᱠᱟᱱᱟᱜ ᱤᱫᱤ ᱠᱟᱛᱮ ᱦᱚᱸ ᱦᱚᱭᱛᱳ ᱟᱭᱢᱟ ᱦᱚᱲ ᱥᱚᱡᱟᱜ ᱵᱟᱹᱱᱩᱜ ᱠᱚᱣᱟ᱾ ᱛᱮᱦᱮᱧ ᱯᱟᱥᱴᱚᱨ ᱯᱨᱚᱪᱟᱨᱚᱠ ᱠᱚ ᱡᱟᱦᱟᱸᱭ ᱠᱚ ᱞᱤᱰᱟᱨᱥᱤᱯ ᱮᱜᱼᱟ ᱠᱚ, ᱛᱚ ᱩᱱᱠᱩ ᱱᱚᱣᱟ ᱠᱚ ᱤᱭᱟᱹᱭᱟ ᱡᱮ ᱢᱤᱫᱴᱮᱱ ᱤᱢᱳᱥᱚᱱᱟᱞᱤ ᱢᱤᱣᱡᱤᱠ ᱥᱟᱞᱟᱜ ᱛᱮ ᱯᱟᱥᱴᱚᱨᱟᱜ ᱡᱟᱦᱟᱸ ᱫᱚ ᱢᱤᱫᱴᱮᱱ ᱯᱨᱮᱭᱟᱨ ᱥᱟᱞᱟᱜ ᱛᱮ ᱠᱤᱪᱷᱤ ᱜᱟᱱ ᱵᱤᱥᱚᱭ ᱡᱟᱦᱟᱸ ᱫᱚᱠᱚ ᱱᱚᱝᱠᱟᱱ ᱯᱚᱨᱤᱵᱮᱥ ᱠᱚ ᱵᱮᱱᱟᱣᱟ, ᱡᱟᱦᱟᱸ ᱯᱚᱨᱮ ᱚᱸᱰᱮ ᱡᱮ ᱯᱨᱚᱠᱟᱨ ᱢᱤᱫᱴᱮᱱ ᱯᱨᱟᱨᱛᱷᱱᱟ ᱠᱚ ᱯᱨᱟᱨᱛᱷᱱᱟᱭᱟ, ᱡᱟᱦᱟᱸ ᱫᱚ ᱢᱤᱫᱴᱮᱱ ᱚᱸᱰᱮ ᱵᱷᱩᱠᱚᱢᱯ ᱞᱮᱠᱟ ᱥᱨᱤᱥᱴᱤᱜᱼᱟ᱾ ᱯᱩᱨᱟᱹ ᱨᱟᱦᱟ ᱫᱚ ᱨᱤᱯᱤᱴᱮᱰ ᱯᱨᱟᱨᱛᱷᱱᱟ ᱥᱟᱞᱟᱜ ᱛᱮ ᱟᱭᱢᱟ ᱯᱨᱚᱠᱟᱨ ᱱᱚᱝᱠᱟᱱᱟᱜ ᱦᱩᱭᱩᱜᱼᱟ, ᱡᱟᱦᱟᱸ ᱯᱩᱨᱟᱹ ᱚᱸᱰᱮ ᱫᱚ ᱡᱟᱦᱟᱸᱭ ᱡᱩᱫᱤ ᱢᱤᱫᱴᱟᱝ ᱮᱴᱟᱜ ᱦᱚᱲ ᱡᱟᱦᱟᱸᱭ ᱯᱨᱚᱵᱷᱩ ᱵᱟᱭ ᱵᱟᱲᱟᱭ ᱠᱟᱫᱟ, ᱡᱟᱦᱟᱸᱭ ᱫᱚ ᱢᱟᱹᱥᱤ ᱜᱮ ᱵᱟᱭ ᱵᱟᱲᱟᱭ ᱠᱟᱫᱮᱭᱟ, ᱩᱱᱤ ᱡᱩᱫᱤ ᱦᱤᱡᱩᱜ ᱟᱭ, ᱩᱱᱤ ᱧᱮᱞᱟᱭ ᱡᱮ ᱱᱩᱠᱩ ᱫᱚᱠᱚ ᱯᱟᱞᱮ ᱠᱚ ᱢᱟᱛᱟᱞ ᱟᱠᱟᱱᱟ ᱥᱮ ᱪᱮᱫ, ᱛᱮᱦᱮᱧ ᱥᱮ ᱵᱤᱧ ᱵᱚᱞᱚ ᱟᱠᱟᱫ ᱠᱚᱣᱟ, ᱡᱮ ᱱᱚᱝᱠᱟ ᱠᱚ ᱠᱟᱹᱣᱵᱟᱹᱜ ᱠᱟᱱᱟ᱾ ᱟᱫᱚ ᱱᱚᱣᱟ ᱡᱮ ᱢᱤᱫᱴᱟᱝ ᱰᱤᱥᱤᱯᱞᱤᱱ ᱵᱟᱹᱱᱩᱜ ᱟᱹᱱᱤᱡ, ᱡᱟᱦᱟᱸ ᱫᱚ ᱟᱢ ᱞᱟᱹᱭ ᱠᱮᱫ ᱞᱮᱠᱟ, ᱡᱟᱦᱟᱸ ᱚᱨᱰᱟᱨᱞᱤ ᱢᱤᱫᱴᱟᱝ ᱡᱟᱦᱟᱸ ᱜᱷᱚᱴᱚᱱᱟ ᱵᱟᱝ ᱦᱩᱭᱩᱜ ᱠᱟᱱᱟ, ᱢᱮᱱᱠᱷᱟᱱ ᱱᱚᱣᱟ ᱠᱚ ᱤᱫᱤ ᱠᱟᱛᱮ ᱦᱚᱸ ᱟᱹᱰᱤ ᱜᱟᱱ ᱥᱚᱢᱚᱭ ᱨᱮ ᱟᱵᱚ ᱠᱚ ᱵᱟᱲᱟᱭ ᱫᱚᱨᱠᱟᱨ ᱡᱮ ᱪᱮᱫ ᱥᱟᱹᱨᱤᱜᱮ ᱵᱤᱵᱽᱞᱤᱠᱟᱞ ᱠᱟᱱᱟ᱾ ᱢᱮᱱᱠᱷᱟᱱ ᱱᱚᱝᱠᱟᱱᱟᱜ ᱪᱮᱛᱟᱱ ᱨᱮᱦᱚᱸ ᱟᱹᱞᱤᱧ ᱵᱟᱹᱞᱤᱧ ᱞᱟᱹᱭᱮᱜᱼᱟ ᱡᱮ ᱱᱚᱣᱟ ᱫᱚ ᱜᱟᱞᱟᱛᱮᱜᱼᱟ ᱯᱮ, ᱱᱚᱣᱟ ᱫᱚ ᱵᱷᱩᱞ ᱠᱟᱱᱟ᱾ ᱢᱮᱱᱠᱷᱟᱱ ᱢᱤᱫᱴᱟᱝ ᱥᱟᱫᱷᱟᱨᱚᱱ ᱞᱮᱠᱟᱛᱮ ᱡᱩᱫᱤ ᱵᱚ ᱩᱭᱦᱟᱹᱨᱟ, ᱟᱜᱟᱨ ᱮᱴᱟᱜ ᱦᱚᱲᱮ ᱧᱮᱞᱮᱫ ᱵᱚᱣᱟᱭ ᱟᱨ ᱩᱱᱤᱭᱟᱜ ᱛᱷᱤᱝᱠᱤᱝ ᱚᱠᱟ ᱞᱮᱠᱟᱜᱼᱟ, ᱪᱮᱫ ᱩᱱᱤ ᱥᱟᱹᱨᱤᱜᱮ ᱤᱥᱚᱨᱟᱜ ᱠᱟᱛᱷᱟᱭ ᱟᱸᱡᱚᱢᱟ ᱥᱮ ᱵᱩᱡᱷᱟᱹᱣ ᱫᱟᱲᱮᱭᱟᱜᱼᱟ? ᱩᱱᱤ ᱢᱤᱫᱴᱟᱝ ᱠᱟᱹᱢᱤ ᱦᱚᱛᱮᱛᱮ ᱩᱱᱤᱭᱮ ᱵᱟᱲᱟᱭ ᱫᱟᱲᱮᱭᱟᱜᱼᱟ ᱡᱮ ᱱᱩᱠᱩ ᱡᱟᱦᱟᱸ ᱠᱚ ᱪᱤᱠᱟᱹᱭᱮᱫᱼᱟ, ᱟᱹᱰᱤ ᱜᱟᱱ ᱥᱚᱢᱚᱭ ᱨᱮ ᱟᱱᱠᱚᱱᱴᱨᱳᱞ ᱠᱟᱛᱮ ᱦᱩᱭ ᱫᱟᱲᱮᱭᱟᱜᱼᱟ, ᱠᱩᱲᱤ ᱦᱚᱯᱚᱱ ᱢᱮᱱᱟᱜ ᱠᱚᱣᱟ, ᱵᱟᱹᱦᱩ ᱠᱩᱲᱤ ᱴᱷᱮᱱ ᱠᱷᱚᱱ ᱮᱛᱚᱦᱚᱵ ᱠᱟᱛᱮ ᱟᱭᱳ ᱠᱚ ᱮᱢᱟᱱ ᱠᱚ, ᱜᱤᱫᱽᱨᱟᱹ ᱠᱚ ᱟᱭᱢᱟ ᱯᱨᱚᱠᱟᱨ ᱢᱮᱱᱟᱜ ᱠᱚᱣᱟ᱾ ᱛᱚ ᱩᱱ ᱡᱚᱠᱷᱟᱡ ᱡᱮᱛᱮ ᱵᱮᱲᱮ ᱢᱤᱫᱴᱟᱝ ᱯᱚᱨᱤᱵᱮᱥ ᱠᱚ ᱵᱮᱱᱟᱣᱟ, ᱦᱩᱭ ᱫᱟᱲᱮᱭᱟᱜᱼᱟ ᱟᱹᱰᱤ ᱜᱟᱱ ᱟᱱᱰᱤᱥᱤᱯᱞᱤᱱ ᱚᱸᱰᱮ ᱧᱮᱞᱚᱜᱼᱟ, ᱡᱟᱦᱟᱸ ᱫᱚ ᱟᱨ ᱚᱱᱟ ᱢᱤᱫ ᱯᱨᱚᱠᱟᱨ ᱛᱮᱵᱚᱱ ᱧᱮᱞ ᱞᱮᱠᱷᱟᱱ ᱫᱚ ᱥᱟᱫᱷᱟᱨᱚᱱ ᱜᱮᱭᱟᱱ ᱞᱮᱠᱟᱛᱮ ᱡᱩᱫᱤ ᱵᱚᱱ ᱧᱮᱞᱟ, ᱚᱱᱟ ᱢᱟᱹᱥᱤ ᱠᱚ ᱞᱟᱹᱜᱤᱫ ᱛᱮᱫᱚ, ᱩᱱᱠᱩ ᱞᱟᱹᱜᱤᱫ ᱛᱮ ᱟᱵᱚᱣᱟᱜ ᱥᱚᱴᱷᱤᱠ ᱵᱚᱨᱛᱟᱵ ᱫᱚ ᱵᱟᱝ ᱦᱩᱭᱩᱜ ᱠᱟᱱᱟ᱾ ᱛᱚ ᱡᱟᱦᱟᱸ ᱵᱤᱱ ᱨᱚᱲ ᱠᱮᱜᱼᱟ, ᱱᱚᱣᱟ ᱫᱚ ᱟᱹᱞᱤᱧᱟᱜ ᱮᱠᱥᱯᱤᱨᱤᱭᱮᱱᱥ ᱡᱟᱦᱟᱸ ᱞᱤᱧ ᱧᱮᱞᱮᱫ ᱠᱟᱱᱟ, ᱮᱠᱥᱯᱤᱨᱤᱭᱮᱱᱥ ᱡᱟᱦᱟᱸ ᱱᱚᱝᱠᱟᱱᱟᱜ ᱮᱠᱴᱤᱵᱷᱤᱴᱤ ᱢᱤᱴᱤᱝ ᱠᱚᱨᱮ ᱞᱤᱧ ᱧᱮᱞ ᱟᱠᱟᱫᱼᱟ, ᱡᱮ ᱴᱷᱤᱠ ᱜᱮᱭᱟ, ᱛᱤᱱᱟᱹᱜ ᱜᱟᱱ ᱪᱟᱞᱟᱣ ᱮᱱᱟ, ᱡᱚᱠᱷᱚᱱ ᱚᱱᱠᱟ ᱠᱚ ᱠᱤᱠᱤᱭᱟᱹᱣ ᱮᱱᱟ ᱠᱚ ᱩᱱᱠᱩ ᱡᱟᱦᱟᱸ ᱛᱤᱱᱟᱹᱜ ᱵᱟᱝ ᱯᱟᱹᱛᱭᱟᱹᱣ ᱦᱚᱲ, ᱟᱫᱚ ᱱᱚᱣᱟ ᱠᱟᱛᱷᱟ ᱩᱱᱤ ᱨᱚᱲᱮᱫ ᱛᱟᱦᱮᱸ ᱠᱟᱱᱟ, ᱭᱟ ᱱᱩᱠᱩ ᱢᱟ ᱵᱩᱞ ᱦᱚᱲ ᱞᱮᱠᱟ ᱟᱯᱟᱱ ᱟᱹᱯᱤᱱ ᱠᱚ ᱠᱤᱠᱤᱭᱟᱹᱣ ᱮᱱ ᱫᱮᱭᱟ, ᱱᱚᱣᱟ ᱠᱟᱛᱷᱟᱭ ᱨᱚᱲᱮᱫ ᱛᱟᱦᱮᱸ ᱠᱟᱱᱟ᱾ ᱟᱹᱞᱤᱧ ᱫᱚ ᱚᱱᱟ ᱢᱤᱴᱤᱝ ᱨᱮᱞᱤᱧ ᱪᱟᱞᱟᱣ ᱞᱮᱱᱟ, ᱞᱮᱴ ᱠᱟᱛᱮ ᱠᱟᱨᱚᱱ ᱛᱮ ᱚᱱᱟ ᱤᱭᱟᱹ ᱥᱮᱫ ᱵᱟᱹᱞᱤᱧ ᱵᱚᱞᱚ ᱞᱮᱱᱟ᱾ ᱟᱫᱚ ᱱᱩᱠᱩ ᱡᱟᱦᱟᱸ ᱛᱤᱱᱟᱹᱜ ᱦᱚᱲ ᱡᱟᱦᱟᱸ ᱢᱟᱹᱥᱤ ᱵᱟᱝ ᱠᱚ ᱵᱟᱰᱟᱭ ᱟᱠᱟᱫᱮ, ᱩᱱᱠᱩ ᱥᱮᱫ ᱨᱮᱜᱮᱞᱤᱧ ᱛᱟᱦᱮᱸ ᱠᱟᱱᱟ᱾ ᱟᱫᱚ ᱩᱱᱠᱩ ᱱᱚᱣᱟ ᱠᱟᱛᱷᱟ ᱠᱚ ᱞᱟᱹᱭᱮᱫ ᱛᱟᱦᱮᱸ ᱠᱟᱱᱟ ᱡᱮ ᱱᱩᱠᱩ ᱢᱟ ᱵᱩᱞ ᱦᱚᱲ ᱞᱮᱠᱟ ᱟᱯᱟᱱ ᱟᱹᱯᱤᱱ ᱠᱚ ᱠᱤᱠᱤᱭᱟᱹᱣ ᱮᱱ ᱫᱚ᱾ ᱛᱚ ᱛᱮᱦᱮᱧ ᱱᱚᱝᱠᱟ ᱧᱮᱞᱚᱜᱚᱜ ᱠᱟᱱᱟ, ᱢᱤᱴᱤᱝ ᱠᱚᱱᱵᱷᱮᱱᱥᱚᱱ ᱨᱮ ᱡᱟᱦᱟᱸ ᱦᱩᱭᱩᱜᱚᱜ ᱠᱟᱱᱟ, ᱱᱚᱣᱟ ᱫᱚ ᱡᱟᱦᱟᱸ ᱵᱤᱥᱮᱥ ᱞᱮᱠᱟᱛᱮ ᱛᱮᱦᱮᱧ ᱠᱮᱨᱤᱥᱢᱮᱴᱤᱠ ᱪᱟᱨᱪᱮᱥ ᱨᱮ ᱟᱨ ᱵᱤᱥᱮᱥ ᱟᱭᱢᱟ ᱟᱨᱦᱚᱸ ᱚᱱᱠᱟ ᱪᱟᱨᱪ ᱢᱮᱱᱟᱜᱼᱟ ᱡᱟᱦᱟᱸ ᱠᱤ ᱥᱟᱣᱩᱱᱰ ᱰᱚᱠᱴᱚᱨᱤᱱ ᱵᱟᱠᱚ ᱵᱟᱰᱟᱭᱟ, ᱡᱟᱦᱟᱸ ᱠᱟᱨᱚᱱ ᱛᱮ ᱱᱚᱣᱟ ᱨᱮᱱᱟᱜ ᱠᱚ ᱥᱤᱠᱟᱨᱚᱜ ᱠᱟᱱᱟ ᱟᱨ ᱦᱩᱭᱩᱜᱚᱜ ᱠᱟᱱᱟ᱾ ᱱᱚᱣᱟ ᱫᱚ ᱰᱟᱣᱩᱴ ᱨᱮᱱᱟᱜ ᱵᱤᱥᱚᱭ ᱫᱚ ᱵᱟᱝ ᱠᱟᱱᱟ᱾ ᱟᱫᱚ ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱡᱟᱦᱟᱸ ᱛᱤᱱᱟᱹᱜ ᱯᱨᱚᱪᱟᱨᱚᱠ ᱦᱩᱭᱩᱜᱚᱜ ᱠᱤᱵᱟ ᱯᱨᱤᱪᱚᱨ ᱠᱚ ᱦᱩᱭᱩᱜᱚᱜ, ᱡᱟᱦᱟᱸᱭ ᱜᱮ, ᱛᱮᱦᱮᱧ ᱡᱟᱦᱟᱸ ᱛᱤᱱᱟᱹᱜ ᱴᱷᱤᱠᱟᱹ ᱠᱚ ᱦᱟᱛᱟᱣ ᱟᱠᱟᱫ ᱞᱮᱠᱟ ᱥᱚᱱᱚᱛ ᱟᱛᱢᱟ ᱪᱟᱯᱩ ᱠᱟᱛᱮ ᱮᱢᱚᱜᱚᱜ, ᱟᱨ ᱩᱱᱠᱩ ᱞᱟᱹᱜᱤᱫ ᱛᱮ ᱱᱚᱣᱟ ᱜᱮᱞᱤᱧ ᱨᱚᱲᱟ, ᱱᱚᱣᱟ ᱫᱚ ᱢᱟᱱᱮ ᱞᱚᱡᱤᱠᱟᱞ ᱞᱮᱠᱟ ᱛᱮᱦᱚᱸ ᱵᱟᱝ ᱠᱟᱱᱟ ᱟᱨ ᱵᱤᱵᱽᱞᱤᱠᱟᱞ ᱞᱮᱠᱟ ᱛᱮᱦᱚᱸ ᱱᱚᱣᱟ ᱵᱟᱝ ᱧᱮᱞᱚᱜᱚᱜ ᱠᱟᱱᱟ᱾ ᱛᱚ ᱚᱱᱟᱛᱮ ᱟᱹᱰᱤ ᱥᱚᱢᱚᱭ ᱨᱮ ᱟᱵᱚ ᱛᱮᱦᱮᱧ ᱵᱟᱭᱵᱮᱞ ᱵᱚ ᱯᱟᱲᱦᱟᱣ ᱢᱟ, ᱵᱟᱭᱵᱮᱞ ᱨᱮ ᱪᱮᱫ ᱮ ᱨᱚᱲᱮᱫ ᱠᱟᱱᱟ, ᱟᱨ ᱥᱚᱱᱚᱛ ᱟᱛᱢᱟ ᱫᱚ ᱟᱱᱰᱤᱥᱤᱯᱞᱤᱱ ᱟᱛᱢᱟ ᱫᱚᱭ ᱵᱟᱝ ᱠᱟᱱᱟ, ᱩᱱᱤ ᱫᱚ ᱰᱤᱥᱤᱯᱞᱤᱱ ᱟᱛᱢᱟ ᱠᱟᱱᱟᱭ᱾ ᱟᱨ ᱩᱱᱤ ᱫᱚ ᱚᱱᱠᱟᱱ ᱟᱛᱢᱟ ᱦᱚᱸᱭ ᱵᱟᱝ ᱠᱟᱱᱟ ᱡᱮ ᱟᱵᱚ ᱠᱚᱭ ᱵᱷᱤᱸᱫᱟᱹᱲ ᱦᱚᱪᱚ ᱵᱚᱱᱟᱭ ᱥᱮ ᱯᱟᱞᱴᱤ ᱦᱚᱪᱚ ᱵᱚᱱᱟᱭ ᱥᱮ ᱞᱩᱴᱯᱩᱴ ᱦᱚᱪᱚ ᱵᱚᱱᱟᱭ, ᱢᱮᱱᱠᱷᱟᱱ ᱩᱱᱤ ᱫᱚ ᱵᱷᱤᱸᱫᱟᱹᱲ ᱟᱠᱟᱱ ᱡᱟᱦᱟᱸᱭ ᱢᱟᱱᱣᱟ, ᱡᱟᱦᱟᱸ ᱟᱡᱟᱜ ᱠᱟᱹᱭ ᱠᱷᱟᱹᱛᱤᱨ ᱛᱮ ᱩᱱᱤ ᱧᱩᱨᱦᱟᱹᱣ ᱟᱠᱟᱱ ᱢᱟᱱᱣᱟ ᱚᱸᱰᱮ ᱠᱷᱚᱱᱟᱜ ᱪᱤᱠᱟᱹᱭᱟ? ᱵᱮᱨᱮᱫ᱾ ᱞᱩᱴᱯᱩᱴ ᱞᱟᱹᱜᱤᱫ ᱫᱚ ᱵᱟᱝ, ᱢᱮᱱᱠᱷᱟᱱ ᱵᱮᱨᱮᱫ ᱞᱟᱹᱜᱤᱫ᱾ ᱛᱚ ᱢᱮᱱᱠᱷᱟᱱ ᱱᱚᱣᱟ ᱠᱚ ᱨᱮ ᱡᱩᱫᱤ ᱱᱚᱝᱠᱟ ᱠᱟᱛᱮ ᱱᱚᱣᱟ ᱠᱚ ᱟᱵᱚ ᱵᱚ ᱵᱟᱲᱦᱟᱣ ᱵᱚ ᱮᱢᱟ, ᱢᱟᱱᱮ ᱫᱚ ᱱᱚᱣᱟ ᱵᱚ ᱥᱚᱢᱚᱨᱛᱷᱚᱱᱮᱜᱼᱟ ᱡᱮ ᱛᱮᱦᱮᱧ ᱤᱢᱳᱥᱚᱱᱟᱞᱤ ᱛᱮᱦᱮᱧ ᱵᱚ ᱡᱟᱦᱟᱸ ᱵᱚ ᱪᱤᱠᱟᱹᱭᱮᱜᱼᱟ ᱟᱨ ᱡᱟᱦᱟᱸ ᱫᱚ ᱵᱟᱭᱵᱮᱞ ᱵᱷᱤᱛᱛᱤᱠ ᱵᱟᱵᱚ ᱪᱤᱠᱟᱹᱭᱮᱜᱼᱟ ᱟᱨ ᱡᱟᱦᱟᱸ ᱞᱮᱠᱟ ᱛᱮᱦᱮᱧ ᱟᱱᱵᱤᱵᱽᱞᱤᱠᱟᱞ ᱮᱠᱴᱤᱵᱷᱤᱴᱤ ᱦᱚᱛᱮᱛᱮ ᱡᱮ ᱛᱮᱦᱮᱧ ᱟᱵᱚᱣᱟᱜ ᱞᱟᱵᱷ ᱪᱮᱫ ᱦᱩᱭᱩᱜᱼᱟ ᱟᱨ ᱵᱤᱯᱚᱫ ᱪᱮᱫ ᱠᱟᱱᱟ, ᱡᱩᱫᱤ ᱱᱚᱣᱟ ᱵᱚ ᱧᱮᱞᱟ, ᱫᱚ ᱵᱤᱯᱚᱫ ᱫᱚ ᱱᱚᱣᱟ ᱠᱟᱱᱟ ᱜᱮ, ᱤᱧ ᱫᱚ ᱱᱚᱣᱟ ᱜᱤᱧ ᱨᱚᱲᱟ, ᱦᱚᱭᱛᱳ ᱟᱭᱢᱟ ᱯᱟᱥᱴᱚᱨ ᱦᱚᱭᱛᱳ ᱟᱹᱞᱤᱧ ᱵᱟᱨ ᱦᱚᱲ ᱯᱮ ᱵᱤᱨᱳᱫᱷ ᱫᱟᱲᱮᱭᱟᱞᱤᱧᱟ, ᱪᱮᱫᱟᱜ ᱥᱮ ᱟᱹᱵᱤᱱ ᱟᱹᱰᱤ ᱜᱟᱱ ᱠᱷᱟᱨᱟᱯ ᱠᱚᱵᱤᱱ ᱨᱚᱲᱮᱫᱼᱟ, ᱟᱹᱰᱤ ᱵᱮᱥ ᱵᱤᱥᱚᱭ ᱫᱚ ᱛᱮᱦᱮᱧ ᱵᱟᱹᱵᱤᱱ ᱨᱚᱲᱮᱫᱼᱟ᱾ ᱢᱮᱱᱠᱷᱟᱱ ᱡᱩᱫᱤ ᱵᱤᱯᱚᱫ ᱵᱚ ᱧᱮᱞᱟ, ᱱᱚᱣᱟ ᱠᱚ ᱦᱚᱛᱮᱛᱮ ᱟᱵᱚ ᱠᱟᱹᱦᱤ ᱱᱟ ᱠᱟᱹᱦᱤ ᱟᱵᱚ ᱤᱥᱥᱚᱨᱟᱜ ᱠᱟᱛᱷᱟ ᱠᱷᱚᱱᱟᱜ ᱟᱵᱚ ᱵᱚ ᱥᱟᱭᱤᱰᱮᱫ ᱠᱚᱣᱟ, ᱡᱟᱦᱟᱸ ᱫᱚ ᱥᱟᱣᱩᱱᱰ ᱰᱚᱠᱴᱨᱤᱱ ᱢᱮᱱᱫᱚ ᱥᱟᱹᱨᱤ ᱥᱤᱠᱷᱱᱟᱹᱛ ᱠᱷᱚᱱᱟᱜ ᱛᱮᱦᱮᱧ ᱟᱵᱚᱨᱮᱱ ᱵᱤᱥᱮᱥᱤ ᱠᱚ ᱟᱵᱚ ᱠᱚ ᱡᱟᱦᱟᱸ ᱠᱚ ᱵᱚᱪᱚᱱ ᱛᱮ ᱠᱮᱴᱮᱡ ᱵᱚᱫᱚᱞ ᱛᱮ ᱟᱵᱚ ᱫᱚ ᱛᱮᱦᱮᱧ ᱵᱷᱟᱵᱩᱠ ᱢᱮᱱᱫᱚ ᱤᱢᱳᱥᱚᱱ ᱵᱤᱥᱮᱥᱤ ᱵᱚ ᱵᱮᱱᱟᱣᱮᱫ ᱠᱚᱣᱟ, ᱡᱟᱦᱟᱸ ᱫᱚ ᱤᱢᱳᱥᱚᱱ ᱟᱫᱷᱟᱨᱤᱛ ᱛᱮᱵᱚ ᱤᱭᱟᱹᱭᱮᱫ ᱠᱚᱣᱟ, ᱡᱟᱦᱟᱸ ᱵᱚᱫᱚᱞ ᱛᱮ ᱩᱱᱠᱩ ᱫᱚ ᱵᱷᱟᱵᱽᱱᱟ ᱛᱮ ᱵᱟᱹᱲᱛᱤ ᱵᱷᱟᱵᱽᱱᱟ ᱠᱚ ᱜᱩᱨᱩᱛᱛᱚᱜᱼᱟ, ᱢᱮᱱᱠᱷᱟᱱ ᱵᱚᱪᱚᱱ ᱫᱚ ᱵᱟᱝᱟ᱾ ᱟᱨ ᱚᱱᱟᱜᱤᱧ ᱞᱟᱹᱭᱟ, ᱛᱮᱦᱮᱧ ᱵᱤᱯᱚᱫ ᱫᱚ ᱱᱚᱣᱟ ᱠᱟᱱᱟ ᱡᱮ ᱢᱤᱫ ᱫᱤᱱ ᱦᱤᱞᱳᱜ ᱟᱨ ᱱᱚᱣᱟ ᱠᱚ ᱦᱚᱛᱮᱛᱮ ᱩᱱᱠᱩ ᱵᱤᱥᱮᱥᱤ ᱢᱚᱡᱽᱵᱩᱛ ᱵᱟᱠᱚ ᱢᱚᱡᱽᱵᱩᱛ ᱫᱟᱲᱮᱭᱟᱜᱼᱟ, ᱢᱮᱱᱠᱷᱟᱱ ᱛᱮᱦᱮᱧ ᱩᱱᱠᱩ ᱫᱚ ᱟᱠᱚᱣᱟᱜ ᱵᱷᱟᱵᱽᱱᱟ ᱟᱫᱷᱟᱨᱤᱛ ᱠᱚ ᱦᱩᱭᱩᱜᱼᱟ᱾ ᱟᱨ ᱛᱮᱦᱮᱧ ᱱᱚᱝᱠᱟᱱ ᱴᱤᱪᱤᱝ ᱦᱚᱸ ᱯᱨᱚᱢᱳᱴᱚᱜ ᱠᱟᱱᱟ, ᱡᱟᱦᱟᱸ ᱫᱚ ᱯᱷᱚᱞᱥ ᱴᱤᱪᱤᱝ, ᱮᱲᱮ ᱥᱤᱠᱷᱱᱟᱹᱛ ᱦᱚᱸ ᱯᱟᱥᱱᱟᱜ ᱠᱟᱱᱟ᱾ ᱟᱨ ᱚᱱᱟ ᱮᱲᱮ ᱥᱤᱠᱷᱱᱟᱹᱛ ᱫᱚ ᱦᱤᱡᱩᱜ ᱠᱟᱱ ᱵᱷᱤᱰᱤᱭᱳ ᱠᱚᱨᱮ ᱢᱤᱫᱴᱟᱝ ᱢᱤᱫᱴᱟᱝ ᱴᱚᱯᱤᱠ ᱤᱫᱤ ᱠᱟᱛᱮ ᱞᱤᱧ ᱦᱤᱡᱩᱜᱼᱟ, ᱡᱟᱦᱟᱸ ᱫᱚ ᱛᱮᱦᱮᱧ ᱟᱹᱰᱤᱜᱟᱱ ᱥᱚᱢᱚᱭ ᱨᱮ ᱤᱢᱳᱥᱚᱱ ᱥᱟᱞᱟᱜ ᱛᱮ ᱟᱴᱟᱪᱚᱜ ᱠᱟᱱᱟ, ᱢᱮᱱᱫᱚ ᱵᱷᱟᱵᱽᱱᱟ ᱥᱟᱞᱟᱜ ᱛᱮ ᱛᱮᱦᱮᱧ ᱟᱴᱟᱪ ᱠᱟᱛᱮ ᱛᱮᱦᱮᱧ ᱟᱭᱢᱟ ᱴᱤᱪᱤᱝ ᱛᱮᱦᱮᱧ ᱠᱚ ᱯᱟᱥᱱᱟᱣᱮᱫᱼᱟ᱾ ᱚᱱᱟ ᱴᱤᱪᱤᱝ ᱤᱫᱤ ᱠᱟᱛᱮ ᱞᱤᱧ ᱦᱤᱡᱩᱜᱼᱟ᱾ ᱚᱱᱟᱛᱮ ᱠᱟᱹᱴᱤᱡ ᱫᱷᱤᱨᱚᱡᱽ ᱥᱟᱞᱟᱜ ᱛᱮ ᱪᱮᱱᱮᱞ ᱥᱟᱞᱟᱜ ᱛᱮ ᱡᱩᱲᱟᱹᱣ ᱠᱟᱵᱚᱱ ᱛᱟᱦᱮᱱᱟ, ᱮᱱᱠᱷᱟᱱ ᱵᱚ ᱵᱩᱡᱷᱟᱹᱣ ᱫᱟᱲᱮᱭᱟᱜᱼᱟ ᱡᱮ ᱟᱹᱞᱤᱧ ᱡᱟᱦᱟᱸ ᱞᱤᱧ ᱨᱚᱲᱮᱫᱼᱟ ᱛᱤᱱᱟᱹᱜ ᱜᱟᱱ ᱥᱚᱴᱷᱤᱠ ᱥᱮ ᱵᱟᱝᱟ, ᱚᱱᱟ ᱟᱯᱮ ᱠᱚᱯᱮ ᱱᱚᱣᱟ ᱯᱮ ᱵᱟᱪᱷᱟᱣᱟ᱾ ᱟᱨ ᱱᱚᱝᱠᱟ ᱠᱟᱛᱮ ᱫᱚ ᱵᱟᱯᱮ ᱵᱟᱪᱷᱟᱣ ᱫᱟᱲᱮᱭᱟᱜᱼᱟ, ᱢᱮᱱᱠᱷᱟᱱ ᱵᱟᱭᱵᱮᱞ ᱱᱚᱞᱮᱡᱽ, ᱵᱟᱭᱵᱮᱞᱟᱜ ᱜᱮᱭᱟᱱ, ᱤᱥᱚᱨᱟᱜ ᱜᱮᱭᱟᱱ, ᱡᱟᱦᱟᱸ ᱫᱚ ᱤᱥᱚᱨᱟᱜ ᱠᱟᱛᱷᱟ ᱨᱮᱭᱟᱜ ᱡᱩᱫᱤ ᱥᱚᱴᱷᱤᱠ ᱜᱮᱭᱟᱱ ᱢᱮᱱᱟᱜᱼᱟ, ᱛᱟᱦᱚᱞᱮ ᱵᱚ ᱵᱟᱰᱟᱭ ᱫᱟᱲᱮᱭᱟᱜᱼᱟ ᱡᱮ ᱛᱮᱦᱮᱧ ᱡᱟᱦᱟᱸ ᱦᱩᱭᱩᱜ ᱠᱟᱱᱟ ᱱᱚᱣᱟ ᱛᱮ ᱵᱟᱭᱵᱮᱞ ᱟᱫᱷᱟᱨᱤᱛ ᱠᱟᱱᱟ, ᱥᱮ ᱛᱮᱦᱮᱧ ᱟᱨ ᱚᱠᱟ ᱥᱮᱱ ᱨᱮᱱᱟᱜ ᱥᱤᱠᱷᱱᱟᱹᱛ ᱠᱟᱱᱟ, ᱠᱟᱹᱦᱤ ᱱᱟ ᱠᱟᱹᱦᱤ ᱦᱚᱭᱛᱳ ᱱᱚᱣᱟ ᱥᱤᱠᱷᱱᱟᱹᱛ ᱯᱤᱪᱷᱞᱟᱹ ᱪᱮᱫ ᱥᱚᱭᱛᱟᱱᱟᱜ ᱛᱤ ᱫᱚ ᱵᱟᱹᱱᱩᱜ ᱟᱹᱱᱤᱡ, ᱛᱚ ᱱᱚᱣᱟ ᱠᱚᱵᱚ ᱵᱩᱡᱷᱟᱹᱣ ᱫᱟᱲᱮᱭᱟᱜᱼᱟ᱾ ᱛᱚ ᱟᱨ ᱢᱤᱫᱴᱮᱱ ᱱᱚᱣᱟ ᱢᱩᱪᱟᱹᱫ ᱨᱮ ᱱᱚᱣᱟ ᱜᱤᱧ ᱨᱚᱲᱟ ᱡᱮ ᱛᱮᱦᱮᱧᱟᱜ ᱫᱤᱱ ᱨᱮ ᱵᱤᱥᱮᱥ ᱞᱮᱠᱟᱛᱮ ᱥᱟᱣᱩᱱᱰ ᱰᱚᱠᱴᱚᱨᱤᱱ, ᱡᱟᱦᱟᱸ ᱠᱤ ᱦᱩᱭᱩᱜᱚᱜ ᱵᱤᱵᱞᱳᱞᱚᱡᱤ ᱦᱩᱭᱩᱜᱚᱜ, ᱛᱷᱤᱭᱳᱞᱚᱡᱤ ᱯᱨᱚᱯᱚᱨ ᱦᱩᱭᱩᱜᱚᱜ, ᱵᱟᱝᱢᱟ ᱡᱟᱦᱟᱸ ᱠᱤ ᱠᱨᱤᱥᱴᱳᱞᱚᱡᱤ ᱦᱩᱭᱩᱜᱚᱜ, ᱦᱤᱢᱳᱴᱳᱞᱚᱡᱤ, ᱥᱳᱴᱤᱭᱳᱞᱚᱡᱤ, ᱡᱟᱦᱟᱸ ᱜᱮ ᱦᱩᱭᱩᱜᱚᱜ, ᱛᱮᱦᱮᱧ ᱱᱚᱣᱟ ᱠᱚ ᱫᱤᱱ ᱨᱮ ᱡᱚᱠᱷᱚᱱ ᱵᱚ ᱧᱮᱞᱮᱫ ᱠᱟᱱᱟ, ᱛᱚ ᱰᱚᱠᱴᱚᱨ ᱨᱮ, ᱵᱟᱝ, ᱪᱚᱨᱪ ᱨᱮ, ᱥᱚᱨᱤ, ᱪᱚᱨᱪ ᱨᱮ ᱛᱮᱦᱮᱧ ᱟᱹᱰᱤ ᱥᱚᱢᱚᱭ ᱨᱮ ᱡᱮ ᱱᱚᱣᱟ ᱵᱟᱝ ᱧᱮᱞᱚᱜᱚᱜ ᱠᱟᱱᱟ ᱡᱮ ᱥᱤᱠᱷᱟᱹᱣᱱᱟ ᱨᱮᱱᱟᱜ ᱡᱟᱦᱟᱸ ᱰᱚᱠᱴᱚᱨᱤᱱ ᱥᱤᱠᱷᱟᱹᱣᱱᱟ, ᱡᱟᱦᱟᱸ ᱥᱤᱫᱽᱫᱷᱟᱱᱛᱤᱠ ᱥᱤᱠᱷᱟᱹᱣᱱᱟ, ᱢᱮᱱᱠᱷᱟᱱ ᱱᱚᱣᱟ ᱧᱮᱞᱚᱜᱚᱜ ᱠᱟᱱᱟ ᱵᱤᱥᱮᱥ ᱞᱮᱠᱟᱛᱮ ᱡᱟᱦᱟᱸ ᱠᱤ ᱢᱚᱨᱟᱞ ᱴᱤᱪᱤᱝ ᱠᱚ ᱮᱢᱟ ᱠᱚ ᱠᱟᱱᱟ᱾ ᱢᱚᱨᱟᱞ ᱴᱤᱪᱤᱝ ᱮᱢᱚᱜ ᱞᱟᱹᱠᱛᱤ ᱠᱟᱱ ᱜᱮᱭᱟ, ᱵᱟᱝᱟ ᱫᱚ ᱠᱟᱛᱷᱟ ᱫᱚ ᱵᱟᱹᱞᱤᱧ ᱨᱚᱲᱮᱫ ᱠᱟᱱᱟ, ᱢᱮᱱᱠᱷᱟᱱ ᱢᱚᱨᱟᱞ ᱴᱤᱪᱤᱝ ᱥᱟᱞᱟᱜ ᱥᱟᱞᱟᱜ ᱛᱮ ᱟᱵᱚᱨᱮᱱ ᱦᱚᱲ ᱠᱚ ᱡᱮᱢᱚᱱ ᱥᱤᱫᱽᱫᱷᱟᱱᱛᱤᱠ ᱴᱤᱪᱤᱝ ᱠᱚ ᱪᱮᱫ ᱠᱷᱟᱱ, ᱯᱟᱯ ᱪᱮᱫ ᱠᱟᱱᱟ, ᱯᱟᱯ ᱨᱮᱱᱟᱜ ᱜᱚᱦᱤᱨᱚᱛᱟ ᱪᱮᱫ ᱠᱟᱱᱟ, ᱯᱟᱯ ᱚᱠᱟ ᱞᱮᱠᱟ, ᱚᱱᱟ ᱨᱮᱦᱮᱫ ᱥᱤᱠᱷᱟᱹᱣᱱᱟ ᱡᱟᱦᱟᱸ ᱵᱚ ᱢᱮᱱᱟ ᱵᱤᱵᱽᱞᱤᱠᱟᱞ ᱥᱟᱣᱩᱱᱰ ᱰᱚᱠᱴᱚᱨᱤᱱ, ᱚᱱᱟ ᱠᱚ ᱡᱩᱫᱤ ᱵᱚ ᱮᱢᱟ ᱠᱚᱣᱟ, ᱟᱵᱚᱨᱮᱱ ᱵᱤᱥᱣᱟᱹᱥᱤ ᱫᱨᱤᱰ ᱥᱟᱞᱟᱜ ᱛᱮ ᱢᱟᱹᱥᱤ ᱨᱮᱠᱚ ᱛᱟᱦᱮᱱᱟ ᱟᱨ ᱢᱟᱹᱥᱤ ᱨᱮᱠᱚ ᱵᱷᱚᱨᱥᱟᱜᱼᱟ ᱟᱨ ᱚᱸᱰᱮ ᱠᱷᱚᱱᱟᱜ ᱥᱟᱱᱟᱢᱟᱜ ᱞᱮᱠᱟᱱᱟᱜ ᱠᱚ ᱪᱮᱫ ᱫᱟᱲᱮᱭᱟᱜᱼᱟ᱾ ᱪᱮᱫᱟᱜ ᱥᱮ ᱚᱱᱟ ᱥᱤᱫᱽᱫᱷᱟᱱᱛᱤᱠ ᱴᱤᱪᱤᱝ ᱨᱮᱜᱮ ᱟᱵᱚ ᱱᱚᱣᱟ ᱠᱚᱵᱚ ᱧᱟᱢ ᱫᱟᱲᱮᱭᱟᱜᱼᱟ ᱡᱮ ᱤᱥᱚᱨᱟᱜ ᱠᱟᱨᱮᱠᱴᱚᱨ, ᱩᱱᱤᱭᱟᱜ ᱥᱚᱵᱷᱟᱵ, ᱩᱱᱤᱭᱟᱜ ᱱᱮᱪᱚᱨ, ᱡᱚᱛᱚᱣᱟᱜ ᱵᱚ ᱧᱟᱢ ᱫᱟᱲᱮᱭᱟᱜᱼᱟ᱾ ᱛᱚ, ᱟᱨ ᱢᱤᱫᱴᱮᱱ ᱠᱟᱛᱷᱟ, ᱟᱹᱵᱤᱱ ᱡᱮᱛᱮ ᱵᱮᱲᱮ ᱱᱚᱣᱟ ᱵᱤᱱ ᱞᱟᱹᱭᱮᱫ ᱛᱟᱦᱮᱸᱫ ᱰᱚᱠᱴᱚᱨᱤᱱ ᱥᱤᱫᱽᱫᱷᱟᱱᱛᱤᱠ ᱠᱟᱛᱷᱟ, ᱟᱹᱰᱤ ᱜᱟᱱ ᱥᱚᱢᱚᱭ ᱨᱮ, ᱪᱮᱫᱟᱜ ᱥᱮ ᱛᱮᱦᱮᱧ ᱥᱤᱫᱽᱫᱷᱟᱱᱛᱤᱠ ᱴᱤᱪᱤᱝ ᱵᱟᱠᱚ ᱠᱩᱥᱤᱭᱟᱜᱼᱟ, ᱟᱭᱢᱟ ᱯᱟᱥᱴᱚᱨ ᱢᱮᱱᱟᱜ ᱠᱚᱣᱟ, ᱩᱱᱠᱩ ᱠᱷᱟᱨᱟᱯ ᱦᱚᱸ ᱵᱟᱹᱞᱤᱧ ᱢᱮᱱᱮᱫᱼᱟ ᱡᱮ ᱵᱟᱯᱮ ᱠᱩᱥᱤᱭᱟᱜ ᱠᱟᱱᱟ ᱥᱮ, ᱴᱷᱤᱠ ᱜᱮᱭᱟ, ᱢᱮᱱᱠᱷᱟᱱ ᱠᱚᱢ ᱥᱮ ᱠᱚᱢ ᱵᱟᱭᱵᱮᱞ ᱨᱮᱭᱟᱜ ᱥᱚᱴᱷᱤᱠ ᱥᱤᱠᱷᱱᱟᱹᱛ, ᱡᱟᱦᱟᱸ ᱫᱚ ᱥᱤᱫᱽᱫᱷᱟᱱᱛᱤᱠ ᱥᱤᱫᱽᱫᱷᱟᱱᱛ ᱰᱚᱠᱴᱚᱨᱤᱱ ᱢᱮᱱ ᱞᱮᱠᱷᱟᱱ ᱫᱚ ᱱᱚᱣᱟ ᱛᱮᱦᱮᱧ ᱟᱭᱢᱟ ᱯᱨᱚᱠᱟᱨ ᱛᱮᱦᱮᱧ ᱱᱮᱜᱮᱴᱤᱵᱷ ᱦᱚᱲᱟᱜ ᱢᱟᱭᱤᱱᱰ ᱨᱮ ᱵᱚᱞᱚ ᱪᱟᱵᱟ ᱟᱠᱟᱱᱟ᱾ ᱪᱮᱫᱟᱜ? ᱢᱮᱱᱠᱷᱟᱱ ᱡᱟᱦᱟᱸ ᱥᱚᱴᱷᱤᱠ ᱥᱤᱠᱷᱱᱟᱹᱛ ᱵᱟᱭᱵᱮᱞ ᱨᱮᱭᱟᱜ, ᱡᱟᱦᱟᱸ ᱫᱚ ᱡᱟᱦᱟᱸ ᱞᱮᱠᱟ ᱱᱤᱛᱚᱜ ᱡᱟᱦᱟᱸ ᱵᱤᱥᱚᱭ ᱵᱚᱱ ᱞᱟᱹᱭᱮᱫᱼᱟ ᱡᱮ ᱦᱳᱞᱤ ᱥᱯᱤᱨᱤᱴ, ᱢᱮᱱᱫᱚ ᱥᱚᱱᱚᱛ ᱟᱛᱢᱟ ᱨᱮᱭᱟᱜ ᱤᱫᱤ ᱠᱟᱛᱮ, ᱛᱮᱦᱮᱧ ᱥᱚᱱᱚᱛ ᱟᱛᱢᱟ ᱤᱫᱤ ᱠᱟᱛᱮ ᱜᱮ ᱛᱮᱦᱮᱧ ᱟᱭᱢᱟ ᱪᱚᱨᱪ ᱠᱚ ᱵᱟᱠᱚ ᱮᱡᱩᱠᱮᱴ ᱮᱫ ᱠᱚᱣᱟ᱾ ᱚᱱᱟᱛᱮ ᱛᱮᱦᱮᱧ ᱱᱚᱣᱟ ᱨᱤᱡᱚᱱ ᱯᱟᱲᱟᱣ ᱟᱠᱟᱱᱟ᱾ ᱛᱮᱦᱮᱧ ᱚᱱᱟᱛᱮ ᱥᱚᱱᱚᱛ ᱟᱛᱢᱟ ᱧᱩᱛᱩᱢ ᱛᱮ ᱛᱮᱦᱮᱧ ᱡᱟᱦᱟᱸ ᱞᱮᱠᱟᱱ ᱯᱟᱥᱴᱚᱨ ᱜᱮ ᱡᱟᱦᱟᱸ ᱠᱷᱚᱱᱟᱜ ᱜᱮ ᱦᱮᱡ ᱠᱟᱛᱮ ᱡᱟᱦᱟᱸ ᱞᱮᱠᱟ ᱠᱟᱛᱮ ᱜᱮ ᱩᱱᱤ ᱪᱟᱞᱟᱜ ᱠᱟᱱᱟᱭ, ᱟᱨ ᱱᱚᱣᱟ ᱠᱚ ᱟᱹᱰᱤ ᱠᱷᱩᱥᱤ ᱠᱷᱩᱥᱤ ᱨᱟᱹᱥᱠᱟᱹ ᱛᱮᱠᱚ ᱟᱯᱱᱟᱨᱮᱜᱼᱟ᱾ ᱦᱮᱸ, ᱟᱹᱰᱤ ᱱᱟᱯᱟᱭ, ᱛᱮᱦᱮᱧ ᱡᱟᱦᱟᱸ ᱯᱟᱥᱴᱚᱨ ᱦᱮᱡ ᱞᱮᱱᱟ ᱥᱟᱺᱜᱤᱧ ᱠᱷᱚᱱᱟᱜ, ᱟᱹᱰᱤ ᱱᱟᱯᱟᱭ ᱤᱭᱟᱹ ᱠᱟᱛᱮ ᱟᱡᱟᱜ ᱟᱹᱰᱤ ᱟᱹᱰᱤ ᱫᱟᱲᱮᱭᱟᱱᱤᱡ, ᱟᱹᱰᱤ ᱯᱟᱣᱟᱨᱯᱷᱩᱞ ᱯᱟᱥᱴᱚᱨ᱾ ᱢᱮᱱᱠᱷᱟᱱ ᱫᱮᱠᱷᱞᱟ ᱩᱰᱩᱠ ᱵᱟᱭᱵᱮᱞ ᱠᱷᱚᱱᱟᱜ ᱵᱚᱱ ᱧᱮᱞᱮᱫ ᱠᱷᱟᱱ ᱫᱚ ᱱᱚᱱ ᱵᱤᱵᱽᱞᱤᱠᱟᱞ ᱮᱠᱴᱤᱵᱷᱤᱴᱤ ᱠᱟᱛᱮ ᱪᱟᱞᱟᱜ ᱠᱟᱱᱟ᱾ ᱱᱚᱣᱟ ᱨᱮᱭᱟᱜ ᱨᱤᱡᱚᱱ ᱫᱚ ᱱᱚᱣᱟ ᱜᱮ, ᱛᱮᱦᱮᱧ ᱦᱳᱞᱤ ᱥᱯᱤᱨᱤᱴ ᱥᱮ ᱥᱚᱱᱚᱛ ᱡᱤᱣᱤ ᱨᱮᱭᱟᱜ ᱵᱟᱵᱚᱫ ᱛᱮ ᱛᱮᱦᱮᱧ ᱵᱟᱠᱚ ᱥᱤᱠᱷᱱᱟᱹᱛ, ᱵᱟᱠᱚ ᱞᱟᱦᱟᱭᱮᱫ ᱠᱚᱣᱟ᱾ ᱟᱹᱰᱤ ᱜᱟᱱ ᱥᱚᱢᱚᱭ ᱨᱮᱵᱚ ᱟᱸᱡᱚᱢ ᱟᱠᱟᱫ ᱜᱮᱭᱟ ᱡᱮ ᱡᱟᱦᱟᱸᱭ ᱠᱚ ᱯᱷᱮᱵᱟᱨᱟᱭᱤᱴ ᱯᱟᱥᱴᱚᱨ ᱠᱚᱦᱚᱸ ᱥᱚᱱᱚᱛ ᱡᱤᱣᱤ ᱫᱚ ᱢᱤᱫᱴᱟᱝ ᱯᱷᱳᱨᱥ, ᱢᱟᱱᱮ ᱫᱟᱲᱮ ᱠᱟᱱᱟ ᱢᱮᱱᱛᱮ ᱦᱚᱸᱠᱚ ᱞᱟᱹᱭ ᱟᱠᱟᱫᱼᱟ᱾ ᱛᱚ ᱛᱮᱦᱮᱧ ᱱᱚᱣᱟ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ ᱛᱮᱦᱮᱧ ᱵᱤᱥᱮᱥᱤ ᱡᱮ ᱫᱟᱲᱮ ᱠᱟᱱᱟᱭ ᱥᱮ ᱟᱨ ᱵᱮᱠᱛᱤ ᱠᱟᱱᱟᱭ ᱥᱮ ᱱᱩᱭ ᱪᱤᱞᱤ, ᱢᱟᱱᱮ ᱵᱟᱠᱚ ᱵᱩᱡᱷᱟᱹᱣ ᱫᱟᱲᱮᱭᱟᱜ᱾ ᱛᱚ ᱱᱚᱣᱟ ᱠᱚ ᱧᱮᱞ ᱠᱟᱛᱮ ᱵᱟᱫᱽᱫᱷᱚ ᱛᱮ ᱪᱮᱱᱮᱞ ᱨᱮ ᱦᱮᱡ ᱠᱟᱛᱮ ᱱᱚᱝᱠᱟᱱ ᱵᱤᱥᱚᱭ ᱠᱚ ᱟᱹᱞᱤᱧ ᱨᱚᱲ ᱛᱮ ᱦᱩᱭᱩᱜ ᱠᱟᱱᱟ, ᱪᱮᱫᱟᱜ ᱥᱮ ᱱᱚᱣᱟ ᱫᱚ ᱟᱵᱚᱣᱟᱜ ᱵᱤᱥᱮᱥᱤ ᱠᱚᱣᱟᱜ ᱟᱹᱰᱤ ᱢᱟᱨᱟᱝ ᱡᱩᱫᱤ ᱫᱟᱭᱤᱛᱛᱚ ᱦᱚᱲ ᱠᱟᱱᱟ ᱵᱚ, ᱛᱟᱦᱚᱞᱮ ᱱᱚᱣᱟ ᱥᱟᱹᱨᱤ ᱥᱤᱠᱷᱱᱟᱹᱛ ᱯᱟᱥᱱᱟᱣ ᱨᱮ ᱟᱵᱚ ᱥᱟᱱᱟᱢ ᱠᱚ ᱥᱚᱦᱢᱚᱛᱤ ᱛᱟᱦᱮᱸ ᱫᱚᱨᱠᱟᱨ ᱠᱟᱱᱟ᱾ ᱥᱳ ᱛᱮᱦᱮᱧᱟᱜ ᱱᱚᱣᱟ ᱵᱷᱤᱰᱤᱭᱳ ᱨᱮ ᱱᱚᱣᱟ ᱜᱮ ᱟᱵᱚ ᱵᱚ ᱪᱮᱫ ᱠᱮᱜᱼᱟ ᱡᱮ ᱞᱚᱡᱤᱠᱟᱞᱤ ᱡᱟᱦᱟᱸ ᱛᱮᱦᱮᱧᱟᱜ ᱫᱤᱱ ᱨᱮ ᱡᱟᱦᱟᱸ ᱛᱤ ᱪᱟᱯᱩ ᱠᱟᱛᱮ ᱟᱨ ᱥᱚᱱᱚᱛ ᱟᱛᱢᱟ ᱮᱢ ᱟᱨ ᱯᱟᱹᱪᱷᱞᱟᱹ ᱥᱮᱫ ᱯᱟᱞᱴᱤ, ᱱᱚᱣᱟ ᱠᱚ ᱡᱟᱦᱟᱸ ᱠᱟᱛᱷᱟ ᱵᱚ ᱧᱮᱞ ᱠᱮᱜᱼᱟ, ᱛᱚ ᱦᱩᱭᱛᱚ ᱛᱤᱱᱟᱹᱜ ᱜᱟᱱ ᱯᱟᱥᱴᱚᱨ ᱠᱚ ᱟᱨ ᱯᱨᱚᱪᱟᱨᱚᱠ ᱠᱚ ᱟᱹᱞᱤᱧ ᱯᱮ ᱟᱹᱲᱤᱥ ᱟᱹᱞᱤᱧᱟ ᱥᱮ ᱯᱮ ᱨᱟᱹᱜᱤ ᱟᱹᱞᱤᱧᱟ᱾ ᱛᱚ ᱡᱟᱦᱟᱸ ᱵᱤᱵᱽᱞᱤᱠᱟᱞ ᱠᱟᱱᱟ, ᱡᱟᱦᱟᱸ ᱵᱟᱭᱵᱮᱞ ᱮ ᱨᱚᱲᱮᱫ ᱠᱟᱱᱟ, ᱟᱹᱞᱤᱧ ᱫᱚ ᱚᱠᱟ ᱰᱤᱱᱳᱢᱤᱱᱮᱥᱚᱱ ᱦᱚᱸ ᱵᱟᱹᱞᱤᱧ ᱯᱷᱚᱞᱳᱭᱟ, ᱵᱟᱭᱵᱮᱞ ᱪᱮᱫ ᱮ ᱞᱟᱹᱭᱮᱜᱼᱟ, ᱵᱟᱭᱵᱮᱞ ᱨᱮᱱᱟᱜ ᱥᱤᱠᱷᱟᱹᱣᱱᱟ ᱪᱮᱫ ᱠᱟᱱᱟ᱾ ᱛᱚ ᱚᱱᱟᱛᱮ ᱟᱥᱚᱜᱚᱜᱼᱟ ᱞᱤᱧ ᱡᱮ ᱟᱯᱮ ᱠᱚ ᱱᱚᱣᱟ ᱨᱮᱱᱟᱜ ᱨᱟᱭ ᱱᱚᱣᱟ ᱵᱷᱤᱰᱤᱭᱳ ᱨᱮ ᱠᱚᱢᱮᱱᱴ ᱠᱟᱛᱮ ᱯᱮ ᱞᱟᱹᱭ ᱟᱹᱞᱤᱧ ᱠᱷᱟᱱ ᱟᱹᱰᱤ ᱱᱟᱯᱟᱭᱚᱜᱼᱟ᱾ ᱡᱮᱢᱚᱱ ᱪᱮᱫ ᱟᱵᱚᱣᱟᱜ ᱛᱮᱦᱮᱧ ᱱᱚᱣᱟ ᱥᱳᱥᱟᱭᱴᱤ ᱨᱮ ᱥᱮ ᱢᱟᱹᱥᱤ ᱥᱚᱢᱟᱡᱽ ᱨᱮ ᱡᱟᱦᱟᱸ ᱦᱩᱭᱩᱜᱚᱜ ᱠᱟᱱᱟ, ᱡᱮᱢᱚᱱ ᱚᱱᱟ ᱠᱚᱨᱮ ᱡᱮᱢᱚᱱ ᱟᱨ ᱛᱮᱫ ᱟᱨᱦᱚᱸ ᱢᱟᱱᱮ ᱥᱤᱠᱷᱟᱹᱣᱱᱟ ᱛᱮᱵᱚ ᱞᱟᱦᱟ ᱠᱚ, ᱱᱚᱣᱟ ᱜᱮ ᱟᱹᱞᱤᱧᱟᱜ ᱠᱳᱥᱤᱥ ᱠᱟᱱᱟ᱾ ᱟᱨ ᱥᱚᱴᱷᱤᱠ ᱥᱤᱫᱽᱫᱷᱟᱱᱛᱤᱠ ᱠᱟᱛᱷᱟ ᱡᱮᱢᱚᱱ ᱥᱚᱱᱚᱛ ᱟᱛᱢᱟ ᱦᱩᱭᱩᱜᱚᱜ ᱟᱨ ᱵᱟᱝ ᱡᱤᱥᱩ ᱢᱟᱹᱥᱤᱦᱟᱜ ᱤᱫᱤ ᱠᱟᱛᱮ, ᱵᱟᱝ ᱵᱟᱵᱟ ᱤᱥᱚᱨ ᱤᱫᱤ ᱠᱟᱛᱮ, ᱥᱟᱱᱟᱢᱟᱜ ᱱᱚᱣᱟ ᱠᱚ ᱟᱹᱞᱤᱧᱟᱜ ᱠᱳᱥᱤᱥ ᱢᱮᱱᱟᱜᱼᱟ᱾ ᱛᱚ ᱚᱱᱟᱛᱮ ᱟᱹᱞᱤᱧ ᱡᱚᱵᱚᱨᱡᱚᱥᱛᱤ ᱟᱯᱮ ᱠᱚ ᱵᱟᱹᱞᱤᱧ ᱛᱷᱚᱯᱟᱣ ᱟᱯᱮ ᱠᱟᱱᱟ᱾ ᱟᱯᱮ ᱵᱟᱭᱵᱮᱞ ᱯᱟᱲᱦᱟᱣ ᱢᱟᱵᱚ ᱟᱨ ᱵᱟᱭᱵᱮᱞ ᱠᱷᱚᱱ ᱵᱚ ᱪᱮᱫᱚᱜᱚᱜ ᱢᱟ ᱡᱮ ᱥᱟᱹᱨᱤᱭᱟᱜ ᱪᱮᱫ ᱠᱟᱱᱟ᱾ ᱟᱥᱚᱜᱚᱜ ᱟᱹᱞᱤᱧ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱠᱚ ᱠᱤᱪᱷᱤ ᱱᱟ ᱠᱤᱪᱷᱤ ᱪᱮᱫᱚᱜᱚᱜ ᱨᱮᱱᱟᱜ ᱵᱤᱥᱚᱭ ᱵᱚ ᱧᱟᱢ ᱟᱠᱟᱜᱼᱟ, ᱥᱮ ᱞᱚᱡᱤᱠᱟᱞ ᱜᱟᱯᱟᱞᱢᱟᱨᱟᱣ ᱨᱮᱱᱟᱜ ᱟᱨ ᱪᱤᱱᱛᱟᱹ ᱨᱮᱱᱟᱜ ᱵᱤᱥᱚᱭ ᱵᱚ ᱧᱟᱢ ᱟᱠᱟᱜᱼᱟ᱾ ᱛᱚ ᱢᱩᱪᱟᱹᱫ ᱨᱮ ᱟᱹᱞᱤᱧ ᱯᱟᱦᱴᱟ ᱥᱮᱫ ᱠᱷᱚᱱᱟᱜ ᱥᱟᱱᱟᱢ ᱠᱚ ᱡᱚᱦᱟᱨ ᱟᱨ ᱡᱚᱭ ᱢᱟᱹᱥᱤ᱾